ᱪᱟᱞᱟᱜ ᱢᱟ᱾ ᱢᱤᱫᱴᱤᱡ ᱯᱳᱨᱟᱱᱤᱠ ᱠᱟᱹᱦᱱᱤ ᱠᱟᱱᱟ, ᱯᱳᱨᱟᱱᱤᱠ ᱠᱟᱹᱦᱱᱤ ᱠᱟᱱᱟ᱾ ᱚᱱᱟᱨᱮ ᱛᱤᱱᱟᱹᱜ ᱚᱱᱟ ᱨᱮᱱᱟᱜ ᱯᱳᱨᱟᱱᱤᱠ ᱠᱟᱹᱦᱱᱤ ᱫᱚ ᱵᱟᱝ ᱠᱟᱱᱟ᱾ ᱱᱚᱜᱼᱚ ᱱᱚᱰᱮ ᱜᱮᱛᱚ ᱟᱵᱚᱣᱟᱜ ᱯᱟᱹᱛᱭᱟᱹᱣ ᱢᱟ ᱥᱟᱦᱟ ᱟᱠᱟᱱ ᱛᱟᱵᱚᱱᱟ᱾ ᱛᱚ ᱚᱸᱰᱮ ᱢᱤᱫᱴᱮᱱ ᱠᱞᱤᱭᱟᱨ ᱮᱱᱟ, ᱢᱟᱱᱮ ᱠᱷᱮᱨᱣᱟᱞ ᱵᱷᱚᱭᱮᱥ ᱛᱟᱹᱠᱤᱱ ᱫᱚ ᱱᱟᱥᱛᱤᱠ ᱠᱟᱱᱟ ᱠᱤᱱ᱾ ᱵᱚᱸᱜᱟ ᱵᱩᱨᱩ ᱦᱚᱸ ᱵᱟᱝᱠᱤᱱ ᱯᱟᱹᱛᱭᱟᱹᱣ ᱠᱚᱣᱟ, ᱥᱮ ᱵᱚᱸᱜᱟ ᱵᱩᱨᱩ ᱢᱮᱱᱟᱜ ᱠᱚᱣᱟ ᱱᱚᱣᱟ ᱦᱚᱸ ᱵᱟᱝᱠᱤᱱ ᱯᱟᱹᱛᱭᱟᱹᱣᱟᱜᱼᱟ᱾ ᱠᱟᱨᱚᱱ ᱫᱚ ᱦᱩᱭᱩᱜ ᱠᱟᱱᱟ, ᱡᱟᱦᱟᱸ ᱜᱮ ᱫᱤᱠᱩ ᱪᱷᱟᱹᱛᱤᱠ, ᱠᱷᱨᱤᱥᱴᱟᱱ, ᱢᱩᱥᱞᱤᱢ ᱠᱚ ᱡᱟᱦᱟᱸ ᱛᱤᱱᱟᱹᱜ ᱠᱟᱛᱷᱟ ᱠᱚ ᱢᱮᱱᱟ, ᱚᱱᱟ ᱫᱚᱠᱤᱱ ᱢᱮᱱᱫᱟ ᱡᱮ ᱯᱳᱨᱟᱱᱤᱠ ᱠᱟᱹᱦᱱᱤ ᱠᱟᱱᱟ᱾ ᱟᱨ ᱟᱹᱠᱤᱱᱟᱜ ᱫᱚ ᱡᱟᱦᱟᱸ ᱠᱟᱹᱦᱱᱤ ᱠᱚ ᱠᱟᱱᱟ, ᱚᱱᱟ ᱫᱚᱠᱤᱱ ᱢᱚᱱᱮᱭᱮᱫᱟ ᱪᱚᱝ ᱱᱚᱣᱟ ᱫᱚ ᱤᱧᱟᱹᱜ ᱫᱚ ᱥᱟᱹᱨᱤᱭᱟᱜ ᱠᱟᱱᱟ, ᱦᱮᱸ ᱥᱮ᱾ ᱩᱱᱠᱩᱣᱟᱜ ᱫᱚ ᱮᱲᱮ ᱜᱮᱭᱟ, ᱱᱤᱡᱮᱨᱟᱜ ᱫᱚ ᱵᱟᱝ ᱮᱲᱮᱭᱟ᱾ ᱟᱨ ᱱᱚᱣᱟ ᱦᱚᱸᱠᱤᱱ ᱢᱚᱱᱮ ᱫᱟᱲᱮᱭᱟᱜᱼᱟ ᱡᱮ ᱩᱱᱠᱩᱣᱟᱜ ᱦᱚᱸ ᱮᱲᱮ ᱜᱮᱭᱟ, ᱤᱧᱟᱹᱜ ᱦᱚᱸ ᱮᱲᱮ ᱜᱮᱭᱟ, ᱦᱮᱸ ᱥᱮ᱾ ᱛᱚ ᱱᱚᱝᱠᱟᱱᱟᱜ ᱪᱤᱱᱛᱟᱹ ᱵᱷᱟᱵᱽᱱᱟ ᱫᱚ ᱪᱤᱞᱤ ᱠᱚᱣᱟᱜ ᱛᱟᱦᱮᱱᱟ? ᱡᱟᱦᱟᱸᱭ ᱱᱟᱥᱛᱤᱠ ᱠᱟᱱᱟ ᱠᱚ, ᱱᱟᱥᱛᱤᱠ ᱪᱤᱱᱛᱟᱹ ᱵᱷᱟᱵᱽᱱᱟ ᱦᱚᱲ ᱜᱮᱠᱚ ᱢᱮᱱᱟ ᱡᱮ ᱱᱚᱣᱟ ᱠᱚᱫᱚ ᱯᱳᱨᱟᱱᱤᱠ ᱠᱟᱹᱦᱱᱤ ᱠᱟᱱᱟ᱾ ᱡᱟᱦᱟᱸᱭ ᱫᱷᱟᱨᱢᱤᱠ ᱦᱚᱲ ᱠᱟᱱᱟ ᱠᱚ, ᱡᱟᱦᱟᱸᱭ ᱫᱷᱚᱨᱚᱢ ᱠᱚᱨᱚᱢ ᱵᱚᱸᱜᱟ ᱵᱩᱨᱩ ᱠᱚ ᱢᱟᱱᱟᱣ ᱠᱚᱣᱟ, ᱩᱱᱠᱩ ᱫᱚ ᱛᱤᱥ ᱨᱮᱦᱚᱸ ᱵᱟᱝ ᱠᱚ ᱢᱮᱱᱟ ᱡᱮ ᱱᱚᱣᱟ ᱠᱚᱫᱚ ᱯᱳᱨᱟᱱᱤᱠ ᱠᱟᱹᱦᱱᱤ ᱠᱟᱱᱟ, ᱦᱮᱸ ᱥᱮ᱾ ᱱᱚᱣᱟ ᱠᱚᱫᱚ ᱱᱟᱜᱟᱢ ᱠᱟᱱᱟ, ᱥᱟᱹᱨᱤᱱ ᱜᱷᱚᱴᱚᱱᱟ ᱠᱟᱱᱟ, ᱦᱮᱸ ᱥᱮ, ᱢᱮᱱᱟ ᱠᱚ᱾ ᱛᱟᱦᱞᱮ ᱱᱚᱰᱮ ᱠᱞᱤᱭᱟᱨ ᱮᱱᱟ ᱡᱮ ᱵᱷᱚᱭᱮᱥ ᱚᱯᱷ ᱠᱷᱮᱨᱣᱟᱞ ᱫᱚ ᱥᱟᱱᱛᱟᱲ ᱢᱮᱱᱚᱜ ᱠᱟᱱᱟᱭ, ᱠᱤᱱᱛᱩ ᱱᱟᱥᱛᱤᱠ ᱠᱟᱱᱟᱭ᱾ ᱛᱟᱦᱞᱮ ᱡᱟᱦᱟᱸ ᱡᱤᱱᱤᱥ ᱦᱩᱭᱩᱜ ᱠᱟᱱᱟ ᱮᱠᱥᱯᱳᱡᱽ ᱢᱮ ᱚᱞ ᱟᱠᱟᱫᱼᱟᱭ, ᱠᱤᱱᱛᱩ ᱟᱹᱞᱤᱧ ᱫᱚ ᱵᱟᱹᱞᱤᱧ ᱠᱷᱚᱡᱚᱜ ᱠᱟᱱᱟ ᱡᱮ ᱮᱠᱥᱯᱳᱡᱚᱜ ᱢᱟᱱᱮ ᱥᱮ ᱮᱠᱥᱯᱳᱡᱽ ᱮᱢᱟᱱ ᱞᱤᱧ, ᱠᱤᱱᱛᱩ ᱡᱟᱦᱟᱸ ᱨᱤᱭᱮᱞᱤᱴᱤ ᱵᱩᱡᱷᱟᱹᱜ ᱠᱟᱱᱟ ᱱᱚᱣᱟ ᱜᱟᱯᱟᱞ ᱢᱟᱨᱟᱣ ᱨᱮ, ᱚᱱᱟ ᱜᱮᱞᱤᱧ ᱢᱮᱱᱫᱟ᱾ ᱥᱟᱹᱨᱤᱭᱟᱜ ᱠᱟᱱᱟ ᱥᱮ ᱵᱟᱝ ᱠᱟᱱᱟ, ᱟᱯᱮ ᱫᱤᱥᱚᱢ ᱦᱚᱲ ᱛᱩᱞᱟᱹ ᱡᱚᱠᱷᱟ ᱠᱟᱛᱮ ᱞᱟᱹᱭ ᱛᱟᱵᱚᱱ ᱯᱮ᱾ ᱠᱟᱨᱚᱱ ᱫᱚ ᱦᱩᱭᱩᱜ ᱠᱟᱱᱟ ᱟᱯᱮ ᱠᱚᱣᱟᱜ ᱥᱟᱯᱳᱨᱴ ᱧᱟᱢ ᱠᱟᱛᱮ ᱜᱮ ᱢᱮᱱ ᱦᱩᱭᱩᱜ ᱠᱟᱱᱟ ᱱᱤᱭᱟᱹ ᱠᱚ ᱠᱟᱛᱷᱟ ᱫᱚ, ᱴᱷᱤᱠ ᱜᱮᱭᱟ᱾ ᱚᱱᱟ ᱠᱟᱛᱷᱟ ᱜᱮ ᱟᱵᱮᱱ ᱫᱷᱚᱨᱚᱢ ᱠᱳᱰ ᱨᱮᱱᱟᱜ ᱠᱟᱛᱷᱟ ᱞᱤᱧ ᱞᱟᱹᱭ ᱠᱩᱞᱤ ᱠᱮᱫ ᱵᱮᱱᱟ ᱥᱮ, ᱱᱚᱣᱟ ᱨᱮᱱᱟᱜ ᱡᱚᱵᱟᱵ ᱡᱩᱫᱤ ᱥᱚᱴᱷᱤᱠ ᱵᱮᱱ ᱮᱢ ᱫᱟᱲᱮᱭᱟᱜᱼᱟ, ᱮᱸᱰᱮᱠᱷᱟᱱ ᱞᱤᱧ ᱵᱩᱡᱽ ᱫᱟᱲᱮᱭᱟᱜᱼᱟ᱾ ᱟᱫᱚ ᱧᱮᱞ ᱵᱤᱱ, ᱦᱮᱸ, ᱡᱟᱦᱟᱸ ᱠᱚᱥᱪᱮᱱ ᱱᱚᱰᱮ ᱠᱤᱱ ᱢᱮᱱᱫᱟ ᱡᱮ ᱫᱷᱚᱨᱚᱢ ᱠᱳᱰ ᱨᱮᱱᱟᱜ ᱧᱩᱛᱩᱢ ᱟᱵᱮᱱ ᱡᱩᱫᱤ ᱥᱟᱹᱨᱤ ᱥᱚᱴᱷᱤᱠ ᱵᱷᱟᱵᱽ ᱛᱮᱵᱮᱱ ᱢᱮᱱᱟ, ᱛᱟᱦᱚᱞᱮ ᱞᱤᱧ ᱢᱚᱱᱮᱭᱟ ᱡᱮ ᱟᱵᱮᱱ ᱫᱚ ᱥᱟᱹᱨᱤ ᱠᱟᱛᱷᱟ ᱜᱮᱵᱮᱱ ᱢᱮᱱ ᱮᱫᱟ᱾ ᱴᱷᱤᱠ ᱜᱮᱭᱟ, ᱱᱤᱛᱚᱜ ᱟᱭᱢᱟ ᱜᱟᱱ ᱧᱩᱛᱩᱢ ᱩᱰᱩᱠ ᱟᱠᱟᱱᱟ, ᱱᱚᱣᱟ ᱢᱤᱫᱴᱮᱱ ᱥᱟᱫᱷᱟᱨᱚᱱ ᱟᱭᱰᱤᱭᱟ ᱠᱟᱱᱟ, ᱦᱮᱸ ᱥᱮ᱾ ᱟᱭᱢᱟ ᱜᱟᱱ ᱧᱩᱛᱩᱢ ᱩᱰᱩᱠ ᱟᱠᱟᱱᱟ᱾ ᱛᱚ ᱚᱱᱟ ᱛᱮᱦᱚᱸ ᱥᱟᱱᱛᱟᱲ ᱠᱚ ᱵᱷᱮᱵᱮᱜᱮᱫᱚᱜ ᱠᱟᱱᱟ, ᱵᱷᱤᱱᱟᱹ ᱪᱟᱵᱟᱜ ᱠᱟᱱᱟ, ᱦᱮᱸ ᱥᱮ, ᱦᱟᱹᱴᱤᱧ ᱪᱟᱵᱟᱜ ᱠᱟᱱᱟ ᱠᱚ᱾ ᱛᱟᱦᱚᱞᱮ ᱱᱤᱛᱚᱜ ᱟᱨᱚ ᱢᱤᱫᱴᱮᱱ ᱱᱟᱣᱟ ᱡᱩᱫᱤ ᱧᱩᱛᱩᱢ ᱩᱰᱩᱠᱟ ᱴᱟᱴᱠᱟ ᱜᱮ, ᱛᱟᱦᱚᱞᱮ ᱚᱸᱰᱮ ᱫᱚ ᱚᱠᱚᱭ ᱦᱚᱸ ᱵᱟᱝ ᱠᱚ ᱢᱟᱱᱟᱣᱟ᱾ ᱢᱟᱱᱟᱣ ᱥᱚᱢᱵᱷᱚᱵ ᱠᱟᱱᱟ ᱠᱤ? ᱵᱟᱝ ᱠᱚ ᱢᱟᱱᱟᱣᱟ᱾ ᱡᱚᱛᱚ ᱦᱚᱲᱟᱜ ᱜᱚᱨᱚᱡᱽ ᱫᱩᱞᱟᱹᱲ ᱫᱚ ᱟᱠᱚᱣᱟᱜ ᱡᱟᱦᱟᱸ ᱫᱷᱚᱨᱚᱢ ᱟᱸᱡᱚᱢ ᱠᱟᱫᱟ ᱠᱚ ᱠᱟᱹᱴᱤᱡ ᱠᱷᱚᱱ, ᱚᱱᱟ ᱜᱮᱠᱚ ᱢᱟᱱᱟᱣ ᱟᱹᱜᱩᱭᱮᱫᱟ ᱥᱮ ᱢᱟᱱᱟᱣ ᱠᱟᱫᱟ ᱠᱚ, ᱦᱮᱸ ᱥᱮ᱾ ᱛᱟᱦᱚᱞᱮ ᱱᱚᱰᱮ ᱱᱟᱭᱠᱮ ᱵᱟᱵᱟ ᱛᱟᱹᱠᱤᱱ ᱫᱚ ᱵᱟᱝ ᱢᱮᱱ ᱥᱟᱱᱟᱭᱮᱫ ᱠᱤᱱᱟᱹ ᱟᱹᱠᱤᱱᱟᱜ ᱡᱟᱦᱟᱸ ᱫᱷᱚᱨᱚᱢ ᱨᱮᱱᱟᱜ ᱧᱩᱛᱩᱢ᱾ ᱛᱟᱦᱚᱞᱮ ᱞᱟᱹᱭ ᱩᱪᱤᱛ ᱢᱮᱱᱟᱜᱼᱟ ᱥᱮ ᱵᱟᱹᱱᱩᱜᱼᱟ ᱫᱷᱚᱨᱚᱢ ᱠᱳᱰ ᱱᱤᱭᱟᱹ ᱚᱠᱛᱚ ᱨᱮ? ᱢᱤᱫᱴᱮᱱ ᱥᱟᱫᱷᱟᱨᱚᱱ ᱟᱭᱰᱤᱭᱟ᱾ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱡᱟᱦᱟᱸ ᱡᱟᱭᱜᱟ ᱨᱮ ᱡᱟᱦᱟᱸ ᱨᱚᱲ ᱞᱟᱹᱠᱛᱤ, ᱚᱱᱟ ᱜᱮ ᱨᱚᱲ ᱦᱩᱭᱩᱜᱼᱟ᱾ ᱟᱢ ᱡᱩᱫᱤ ᱵᱟᱹᱲᱛᱤ ᱠᱤᱪᱷᱩᱢ ᱨᱚᱲ ᱠᱟᱜᱼᱟ, ᱚᱱᱟ ᱨᱮᱱᱟᱜ ᱵᱷᱮᱞᱩ ᱵᱟᱝ ᱛᱟᱦᱮᱱᱟ, ᱥᱟᱱᱟᱢ ᱦᱚᱲ ᱠᱚ ᱢᱮᱱᱟ, ᱦᱮᱸ ᱥᱮ? ᱡᱟᱦᱟᱸ ᱡᱟᱭᱜᱟ ᱨᱮ ᱡᱟᱦᱟᱸ ᱠᱟᱹᱢᱤ ᱞᱟᱹᱠᱛᱤ ᱠᱟᱱᱟ, ᱚᱱᱟ ᱜᱮ ᱠᱟᱹᱢᱤ ᱦᱩᱭᱩᱜᱼᱟ᱾ ᱚᱱᱟ ᱡᱩᱫᱤ ᱵᱟᱢ ᱠᱟᱹᱢᱤᱭᱟ, ᱮᱴᱟᱜ ᱠᱤᱪᱷᱩ ᱡᱩᱫᱤᱢ ᱠᱟᱹᱢᱤᱭᱟ, ᱚᱱᱟ ᱨᱮᱱᱟᱜ ᱵᱷᱮᱞᱩ ᱩᱱᱟᱹᱜ ᱴᱟ ᱫᱚ ᱵᱟᱢ ᱧᱟᱢᱟ, ᱦᱮᱸ ᱥᱮ? ᱛᱚ ᱚᱱᱠᱟ ᱜᱮ ᱡᱟᱦᱟᱸ ᱡᱟᱭᱜᱟ ᱨᱮ ᱡᱟᱦᱟᱸ ᱠᱚᱨᱟᱣ ᱞᱟᱹᱠᱛᱤ ᱠᱟᱱᱟ, ᱚᱱᱠᱟᱱ ᱡᱟᱭᱜᱟ ᱨᱮ ᱚᱱᱠᱟ ᱜᱮ ᱠᱚᱨᱟᱣ ᱦᱩᱭᱩᱜᱼᱟ᱾ ᱛᱚ ᱱᱚᱰᱮ ᱫᱚ ᱮᱠᱥᱯᱳᱡᱽ ᱞᱮᱠᱟᱱᱟᱜ ᱫᱚ ᱠᱟᱛᱷᱟ ᱫᱚ ᱵᱟᱝ ᱵᱩᱡᱽ ᱞᱮᱱᱟ᱾ ᱵᱟᱝᱠᱤᱱ ᱮᱢ ᱞᱮᱫᱟ ᱮᱱᱥᱟᱨ, ᱥᱮ ᱫᱷᱚᱨᱚᱢ ᱨᱮᱱᱟᱜ ᱧᱩᱛᱩᱢ ᱵᱟᱝᱠᱤᱱ ᱞᱟᱹᱭ ᱞᱮᱫᱼᱟ᱾ ᱛᱚ ᱱᱚᱰᱮ ᱫᱚ ᱮᱠᱥᱯᱳᱡᱽ ᱞᱮᱠᱟᱱᱟᱜ ᱫᱚ ᱪᱮᱫ ᱦᱚᱸ ᱵᱟᱝ ᱧᱮᱞ ᱧᱟᱢ ᱞᱮᱱᱟ, ᱴᱷᱤᱠ ᱜᱮᱭᱟ᱾ ᱛᱚ ᱟᱨᱚ ᱪᱮᱛᱟᱱ ᱥᱮᱫ ᱵᱚᱱ ᱧᱮᱞ ᱞᱮᱜᱮ᱾ ᱪᱚᱞᱚ᱾ 60,000, 40,000 ᱡᱟᱦᱟᱸ ᱠᱩᱠᱞᱤ ᱞᱤᱧ ᱫᱚᱦᱚ ᱟᱠᱟᱫᱼᱟ᱾ ᱦᱮᱸ᱾ ᱛᱚ ᱟᱹᱞᱤᱧ ᱡᱟᱦᱟᱸ ᱠᱩᱠᱞᱤ ᱞᱤᱧ ᱫᱚᱦᱚᱭᱟ, ᱟᱹᱞᱤᱧ ᱞᱮᱠᱟᱛᱮ ᱟᱹᱞᱤᱧ ᱚᱱᱟ ᱮᱱᱥᱟᱨ ᱫᱚ ᱟᱹᱞᱤᱧ ᱞᱤᱧ ᱵᱟᱲᱟᱭᱟ᱾ ᱡᱟᱦᱟᱸᱭ ᱡᱩᱫᱤ ᱮᱴᱟᱜ ᱦᱚᱲ ᱞᱤᱧ ᱮᱢ ᱦᱚᱪᱚ ᱠᱚᱣᱟ, ᱟᱹᱞᱤᱧ ᱡᱩᱫᱤ ᱞᱤᱧ ᱞᱟᱹᱭᱟ ᱚᱱᱟ ᱮᱱᱥᱟᱨ ᱵᱟᱝ ᱠᱟᱱᱟ, ᱦᱮᱸ ᱥᱮ? ᱛᱟᱦᱚᱞᱮ ᱩᱱᱤ ᱢᱟ ᱦᱟᱸᱜ ᱵᱟᱭ ᱧᱟᱢᱟ᱾ ᱱᱤᱛᱚᱜ ᱟᱹᱵᱤᱱ ᱡᱟᱦᱟᱸ ᱠᱩᱠᱞᱤ ᱵᱤᱱ ᱫᱚᱦᱚᱭᱮᱫᱼᱟ, ᱦᱳᱭ᱾ ᱟᱹᱞᱤᱧ ᱡᱟᱦᱟᱸ ᱞᱤᱧ ᱮᱢᱟ, ᱦᱳᱭᱛᱳ ᱟᱹᱵᱤᱱ ᱞᱮᱠᱟ ᱫᱚ ᱚᱱᱟ ᱵᱟᱝ ᱦᱩᱭᱩᱜᱼᱟ᱾ ᱪᱮᱫᱟᱜ ᱟᱹᱵᱤᱱ ᱡᱟᱦᱟᱸ ᱵᱤᱱ ᱩᱭᱦᱟᱹᱨ ᱠᱟᱜᱼᱟ, ᱟᱹᱵᱤᱱ ᱡᱟᱦᱟᱸ ᱵᱤᱱ ᱵᱟᱲᱟᱭᱟ᱾ ᱵᱮᱱ, ᱠᱟᱛᱷᱟ ᱫᱚ ᱦᱩᱭᱩᱜ ᱠᱟᱱᱟ, 2 ᱡᱩᱠᱛᱚ 2 4 ᱵᱮᱱ ᱞᱟᱹᱭ ᱞᱮᱠᱷᱟᱡ ᱞᱤᱧ ᱢᱟᱱᱟᱣᱟ ᱥᱮ? 2 ᱡᱩᱠᱛᱚ 2 ᱥᱚᱢᱟᱱ 5 ᱡᱩᱫᱤ ᱵᱚᱱ ᱞᱟᱹᱭᱟ, ᱱᱚᱣᱟ ᱫᱚ ᱪᱤᱠᱟᱹ ᱛᱮᱞᱤᱧ ᱦᱮᱸ ᱟᱛᱟᱵᱮᱱᱟ? ᱪᱮᱫᱟᱜ ᱵᱟᱝ ᱦᱩᱭᱩᱜᱼᱟ? ᱢᱟᱱᱮ, ᱡᱷᱚᱛᱚ ᱠᱩᱠᱞᱤ ᱨᱮᱱᱟᱜ ᱮᱱᱥᱟᱨ ᱟᱹᱠᱤᱱ ᱞᱮᱠᱟᱛᱮ ᱮᱢᱟ ᱠᱤᱱ ᱦᱩᱭᱩᱜᱼᱟ, ᱛᱚᱵᱮᱱᱟ ᱚᱱᱟ ᱮᱱᱥᱟᱨ ᱦᱩᱭᱩᱜᱼᱟ᱾ 2 ᱡᱩᱠᱛᱚ 2 4 ᱦᱩᱭᱩᱜᱼᱟ, ᱦᱮᱸ ᱥᱮ? 5 ᱫᱚ ᱪᱤᱠᱟᱹᱛᱮ ᱦᱩᱭᱩᱜᱼᱟ, ᱦᱮᱸ ᱥᱮ ᱵᱟᱝ? ᱛᱟᱦᱚᱞᱮ ᱡᱟᱦᱟᱸ ᱡᱤᱱᱤᱥ ᱦᱩᱭᱩᱜ ᱠᱟᱱᱟ, ᱡᱷᱚᱛᱚ ᱦᱚᱲᱟᱜ ᱩᱭᱦᱟᱹᱨ ᱪᱤᱱᱛᱟᱹ ᱵᱷᱟᱵᱽᱱᱟ ᱵᱟᱝ ᱥᱚᱢᱟᱱᱟ᱾ ᱟᱞᱮ ᱥᱟᱹᱨᱤ ᱫᱷᱚᱨᱚᱢ ᱨᱮᱱ ᱦᱚᱲ ᱠᱟᱱᱟᱞᱮ, ᱦᱮᱸ ᱥᱮ᱾ ᱟᱯᱮ ᱢᱟᱱᱮ ᱡᱷᱟᱲᱠᱷᱚᱸᱰ, ᱩᱲᱤᱥᱥᱟ ᱠᱚᱨᱮᱱ ᱠᱤᱪᱷᱩ ᱠᱤᱪᱷᱩ ᱥᱟᱱᱛᱟᱲ ᱠᱚ ᱚᱱᱛᱮ ᱨᱮᱠᱚ ᱥᱟᱨᱱᱟ ᱫᱷᱚᱨᱚᱢ ᱠᱚ ᱢᱟᱱᱟᱣᱟ, ᱟᱭᱢᱟ ᱟᱭᱢᱟ ᱫᱷᱚᱨᱚᱢ ᱠᱚ ᱢᱟᱱᱟᱣ ᱮᱫᱟ᱾ ᱛᱚ ᱱᱚᱣᱟ ᱟᱯᱮ ᱮᱠᱥᱮᱯᱴ ᱯᱮ, ᱥᱟᱱᱟᱢ ᱦᱚᱲ ᱱᱚᱣᱟ ᱮᱠᱥᱮᱯᱴ ᱞᱟᱜᱟᱣ ᱟᱯᱮᱭᱟ ᱡᱮ ᱥᱟᱹᱨᱤ ᱫᱷᱚᱨᱚᱢ ᱟᱯᱮ ᱢᱟᱱᱟᱣ ᱯᱮ ᱥᱟᱱᱟᱢ ᱥᱟᱱᱛᱟᱲ᱾ ᱚᱱᱟ ᱠᱚ ᱫᱷᱚᱨᱚᱢ ᱫᱚ ᱥᱟᱹᱨᱤᱭᱟᱜ ᱫᱚ ᱵᱟᱝ ᱠᱟᱱᱟ᱾ ᱟᱞᱮᱭᱟᱜ ᱡᱟᱦᱟᱸ ᱥᱟᱹᱨᱤ ᱫᱷᱚᱨᱚᱢ ᱧᱩᱛᱩᱢ ᱠᱟᱱᱟ, ᱚᱱᱟᱜᱮ ᱟᱞᱮᱭᱟᱜ ᱫᱷᱚᱨᱚᱢ ᱫᱚ ᱥᱟᱹᱨᱤ ᱥᱚᱴᱷᱤᱠᱟᱜ᱾ ᱱᱚᱣᱟ ᱜᱮ ᱟᱵᱚᱣᱟᱜ ᱫᱷᱚᱨᱚᱢ ᱫᱚ, ᱡᱟᱦᱟᱸ ᱥᱟᱹᱨᱤ ᱫᱷᱚᱨᱚᱢ ᱠᱟᱱᱟ ᱥᱟᱱᱟᱢ ᱥᱟᱱᱛᱟᱲ ᱠᱚᱣᱟᱜ, ᱱᱚᱣᱟ ᱜᱮ ᱟᱥᱚᱞ ᱫᱷᱚᱨᱚᱢ ᱫᱚ᱾ ᱟᱯᱮ ᱯᱮ ᱮᱠᱥᱮᱯᱴ ᱫᱟᱲᱮᱭᱟᱜᱼᱟ ᱱᱚᱣᱟ ᱡᱤᱱᱤᱥᱴᱟ? ᱮᱠᱥᱮᱯᱴ ᱯᱮ, ᱮᱠᱥᱮᱯᱴ ᱛᱮᱜᱮ ᱞᱟᱜᱟᱣ ᱟᱯᱮᱭᱟ᱾ ᱱᱚᱝᱠᱟ ᱡᱩᱫᱤ ᱞᱮ ᱢᱮᱱᱟ, ᱱᱚᱣᱟ ᱟᱯᱮ ᱵᱟᱝ ᱯᱮ ᱮᱠᱥᱮᱯᱴᱟ ᱛᱤᱥ ᱨᱮᱦᱚᱸ᱾ ᱱᱚᱣᱟ ᱜᱮᱵᱚᱱ ᱮᱠᱥᱮᱯᱴᱟ, ᱮᱠᱥᱮᱯᱴ ᱛᱮᱜᱮ ᱞᱟᱜᱟᱣ ᱟᱯᱮᱭᱟ᱾ ᱥᱟᱱᱟᱢ ᱥᱟᱱᱛᱟᱲ ᱠᱚ ᱱᱚᱣᱟ ᱥᱟᱹᱨᱤ ᱫᱷᱚᱨᱚᱢ ᱜᱮ ᱢᱟᱱᱟᱣ ᱦᱩᱭᱩᱜ ᱛᱟᱯᱮᱭᱟ᱾ ᱚᱠᱚᱭ ᱮᱠᱥᱮᱯᱴᱟᱭ ᱱᱚᱣᱟ ᱠᱟᱛᱷᱟ? ᱚᱠᱚᱭ ᱦᱚᱸ ᱵᱟᱝ ᱠᱚ ᱮᱠᱥᱮᱯᱴᱟ᱾ ᱡᱳᱨ ᱡᱚᱵᱚᱥᱛᱤ ᱠᱟᱛᱮᱫ ᱚᱠᱚᱭ ᱦᱚᱸ ᱵᱟᱢ ᱢᱟᱱᱟᱣ ᱦᱚᱪᱚ ᱫᱟᱲᱮᱭᱟᱭᱟ ᱥᱮ ᱵᱟᱢ ᱟᱴᱚᱠ ᱫᱚᱦᱚ ᱫᱟᱲᱮᱭᱟᱭᱟ ᱱᱤᱭᱟᱹ ᱥᱤᱪᱩᱭᱮᱥᱚᱱ ᱨᱮ, ᱦᱮᱸ ᱥᱮ ᱵᱟᱝ? ᱛᱚ ᱢᱟᱱᱮ ᱡᱷᱚᱛᱚ ᱡᱟᱭᱜᱟ ᱨᱮᱫᱚ ᱵᱟᱝ, ᱠᱤᱪᱷᱩ ᱠᱤᱪᱷᱩ ᱡᱟᱭᱜᱟ ᱨᱮᱫᱚ ᱡᱳᱨ ᱡᱚᱵᱚᱥᱛᱤ ᱠᱟᱛᱮᱢ ᱟᱴᱚᱠ ᱫᱟᱲᱮᱭᱟᱠᱚᱣᱟ᱾ ᱛᱟᱦᱞᱮ ᱱᱚᱣᱟ ᱠᱷᱮᱛᱨᱮ ᱨᱮᱫᱚ ᱥᱚᱢᱵᱷᱚᱵ ᱵᱟᱝ ᱠᱟᱱᱟ, ᱦᱮᱸ ᱥᱮ? ᱟᱫᱚ ᱱᱚᱰᱮ ᱱᱚᱣᱟ ᱠᱟᱛᱷᱟᱭ ᱢᱮᱱᱫᱟ ᱡᱮ ᱵᱚᱸᱜᱟ ᱫᱟᱲᱮ ᱡᱮᱦᱮᱛᱩᱢ ᱧᱟᱢ ᱮᱫᱟ, ᱟᱢᱟᱜ ᱫᱷᱚᱨᱚᱢ ᱨᱮᱱᱟᱜ ᱧᱩᱛᱩᱢ ᱛᱮ ᱪᱮᱫᱟᱜ ᱵᱟᱝ ᱠᱚ ᱡᱩᱢᱤᱫᱚᱜᱼᱟ ᱥᱟᱱᱟᱢ ᱥᱟᱱᱛᱟᱲ, ᱦᱮᱸ ᱥᱮ? ᱛᱚ ᱱᱚᱰᱮ ᱱᱚᱣᱟ ᱨᱮᱱᱟᱜ ᱮᱱᱥᱟᱨ ᱫᱚ ᱮᱱᱟᱝ ᱨᱮᱜᱮ ᱞᱟᱹᱭ ᱦᱩᱭᱱᱟ, ᱦᱮᱸ ᱥᱮ? ᱡᱷᱚᱛᱚ ᱦᱚᱲᱟᱜ ᱩᱭᱦᱟᱹᱨ ᱪᱤᱱᱛᱟᱹ ᱵᱷᱟᱵᱽᱱᱟ ᱵᱟᱝ ᱥᱚᱢᱟᱱᱟ᱾ ᱱᱚᱣᱟ ᱯᱟᱹᱛᱭᱟᱹᱣ ᱤᱧ ᱪᱤᱠᱟᱹᱛᱮ ᱦᱤᱡᱩᱜ ᱛᱤᱧᱟᱹ, ᱦᱮᱸ ᱥᱮ? ᱡᱮ ᱥᱟᱱᱟᱢ ᱥᱟᱱᱛᱟᱲ ᱠᱚ ᱢᱟᱱᱟᱣᱟ, ᱥᱚᱢᱵᱷᱚᱵ ᱵᱟᱝ ᱠᱟᱱᱟ᱾ ᱤᱧᱟᱹᱜ ᱠᱟᱛᱷᱟ ᱟᱢ ᱵᱟᱢ ᱢᱟᱱᱟᱣ ᱮᱫᱟ, ᱤᱧᱟᱹᱜ ᱠᱟᱛᱷᱟ ᱟᱢᱮᱢ ᱢᱟᱱᱟᱣᱟ, ᱮᱸᱰᱮ ᱠᱷᱟᱱᱤᱧ ᱵᱩᱡᱽ ᱫᱟᱲᱮᱭᱟᱜᱼᱟ ᱡᱮ ᱦᱮᱸ, ᱥᱟᱱᱟᱢ ᱥᱟᱱᱛᱟᱲ ᱦᱚᱸᱠᱚ ᱢᱟᱱᱟᱣ ᱫᱟᱲᱮᱭᱟᱜᱼᱟ᱾ ᱥᱩᱫᱷᱩ ᱢᱟᱱᱟᱣ ᱠᱟᱛᱮ ᱫᱚ ᱵᱟᱝ, ᱠᱚᱨᱟᱣ ᱠᱟᱛᱮ ᱩᱫᱩᱜ ᱢᱮ᱾ ᱤᱧ ᱡᱟᱦᱟᱸᱧ ᱢᱮᱱᱟ ᱚᱱᱟ ᱠᱚᱨᱟᱣ ᱠᱟᱛᱮ ᱩᱫᱩᱜ ᱢᱮ, ᱮᱸᱰᱮ ᱠᱷᱟᱱᱤᱧ ᱢᱮᱱᱟ ᱡᱮ ᱥᱟᱹᱨᱤ ᱜᱮ ᱦᱮᱸ, ᱥᱟᱱᱟᱢ ᱫᱤᱥᱚᱢ ᱦᱚᱲ ᱠᱚ ᱢᱟᱱᱟᱣᱟ, ᱢᱤᱫ ᱥᱟᱶ ᱛᱮᱠᱚ ᱢᱟᱱᱟᱣ ᱫᱟᱲᱮᱭᱟᱜᱼᱟ᱾ ᱥᱚᱢᱵᱷᱚᱵ ᱵᱟᱝ ᱠᱟᱱᱟ ᱱᱤᱛᱚᱜᱟᱜ ᱥᱤᱪᱩᱭᱮᱥᱚᱱ ᱨᱮ, ᱦᱟᱞᱟᱛ ᱠᱷᱟᱨᱟᱯ ᱨᱮ ᱢᱮᱱᱟᱜᱼᱟ᱾ ᱦᱟᱱᱟ ᱱᱤᱭᱟᱹ ᱫᱷᱚᱨᱚᱢ ᱨᱮᱠᱚ ᱯᱮᱨᱮᱡ ᱪᱟᱵᱟᱣ ᱟᱠᱟᱱ ᱛᱟᱵᱚᱱᱟ ᱠᱚ, ᱵᱷᱮᱜᱮᱫ ᱪᱟᱵᱟᱣ ᱟᱠᱟᱱᱟ ᱠᱚ᱾ ᱱᱚᱣᱟ ᱵᱩᱡᱽ ᱨᱮᱱᱟᱜ ᱢᱮᱱᱟᱜᱼᱟ᱾ ᱪᱚᱞᱚ ᱱᱮᱠᱥᱴ ᱵᱚᱱ ᱧᱮᱞ ᱛᱟᱞᱮ᱾ ᱛᱮᱦᱮᱧ ᱡᱩᱫᱤ ᱟᱹᱵᱤᱱ ᱚᱱᱠᱟ ᱨᱚᱯᱚᱲᱚᱜ ᱥᱟᱱᱟ ᱵᱤᱱ ᱛᱟᱵᱚᱱᱟ, ᱦᱮᱸ, ᱟᱯᱮ ᱦᱮᱡ ᱫᱟᱲᱮᱭᱟᱜ ᱛᱟᱵᱚᱱᱟ ᱯᱮ, ᱦᱮᱸ? ᱵᱟᱝ, ᱵᱟᱝ, ᱟᱹᱞᱤᱧ ᱫᱚ ᱥᱟᱺᱜᱤᱧ ᱜᱮᱭᱟᱞᱤᱧ, ᱮᱸᱰᱮᱠᱷᱟᱱ ᱯᱷᱳᱱ ᱛᱮᱜᱮᱞᱤᱧ ᱨᱚᱯᱚᱲᱟ᱾ ᱟᱫᱚ ᱱᱚᱜᱼᱚ ᱱᱟ ᱠᱟᱛᱷᱟ ᱜᱮ ᱦᱟᱸᱜ ᱟᱵᱮᱱ ᱡᱩᱫᱤ ᱵᱮᱱ ᱞᱟᱹᱭ ᱤᱫᱤ ᱠᱮᱭᱟ, ᱮᱸᱰᱮᱠᱷᱟᱱ ᱱᱚᱰᱮ ᱮᱠᱥᱯᱳᱡᱽ ᱵᱮᱱ ᱚᱞ ᱟᱠᱟᱫᱟ ᱜᱚᱢᱠᱮ, ᱟᱵᱮᱱ ᱴᱷᱮᱱ ᱱᱚᱣᱟ ᱞᱤᱧ ᱢᱮᱢᱮᱱ ᱠᱟᱱᱟ, ᱮᱠᱥᱯᱳᱡᱽ ᱵᱮᱱ ᱚᱞ ᱟᱠᱟᱫᱟ, ᱱᱚᱛᱮ ᱵᱮᱱ ᱞᱟᱹᱭᱫᱟ ᱡᱮ ᱟᱹᱞᱤᱧ ᱫᱚ ᱥᱟᱢᱟᱝ ᱨᱮᱫᱚ ᱵᱟᱹᱞᱤᱧ ᱦᱮᱡ ᱫᱟᱲᱮᱭᱟᱜᱼᱟ, ᱯᱷᱳᱱ ᱛᱮᱜᱮᱞᱤᱧ ᱨᱚᱯᱚᱲᱟ, ᱯᱷᱳᱱ ᱛᱮ ᱥᱟᱱᱟᱢ ᱠᱤᱪᱷᱩ ᱵᱩᱡᱽ ᱜᱟᱱᱚᱜᱼᱟ, ᱥᱟᱱᱟᱢ ᱠᱤᱪᱷᱩ ᱧᱟᱢ ᱜᱟᱱᱚᱜᱼᱟ? ᱦᱮᱸ, ᱥᱚᱢᱵᱷᱚᱵ ᱵᱟᱝ ᱠᱟᱱᱟ᱾ ᱥᱟᱢᱟᱝ ᱨᱮ ᱡᱚᱛ ᱜᱷᱟᱹᱲᱤᱡ ᱵᱟᱢ ᱪᱟᱞᱟᱜᱼᱟ, ᱵᱟᱢ ᱧᱮᱞᱟ, ᱛᱚᱛ ᱜᱷᱟᱹᱲᱤᱡ ᱫᱚ ᱵᱟᱢ ᱵᱩᱡᱟ, ᱦᱮᱸ ᱥᱮ? ᱦᱚᱲ ᱟᱢ ᱧᱮᱞ ᱠᱟᱛᱮ, ᱪᱮᱛᱟᱱ ᱪᱮᱛᱟᱱ ᱧᱮᱞ ᱠᱟᱛᱮ ᱟᱢ ᱩᱱᱤᱭᱟᱜ ᱢᱚᱱᱮ ᱨᱮ ᱪᱮᱫ ᱪᱟᱞᱟᱜ ᱠᱟᱱᱟ ᱵᱟᱝ ᱪᱟᱞᱟᱜ ᱠᱟᱱᱟ, ᱚᱱᱟ ᱵᱩᱡᱽ ᱥᱚᱢᱵᱷᱚᱵ ᱠᱟᱱᱟ ᱠᱤ? ᱛᱤᱥ ᱨᱮᱦᱚᱸ ᱥᱚᱢᱵᱷᱚᱵ ᱵᱟᱝ ᱠᱟᱱᱟ᱾ ᱩᱱᱤ ᱦᱚᱲᱴᱟᱜ ᱛᱤᱱᱟᱹᱜ ᱴᱟᱭ ᱱᱟᱯᱟᱭ, ᱛᱤᱱᱟᱹᱜ ᱴᱟᱭ ᱵᱟᱹᱲᱤᱡᱼᱟ, ᱛᱤᱱᱟᱹᱜ ᱴᱟᱭ ᱪᱮᱫ ᱮ ᱩᱭᱦᱟᱹᱨ ᱮᱫᱟ, ᱚᱱᱟ ᱥᱚᱢᱵᱷᱚᱵ ᱵᱟᱝ ᱠᱟᱱᱟ ᱵᱟᱲᱟᱭ, ᱩᱱᱤ ᱥᱟᱞᱟᱜ ᱵᱟᱢ ᱢᱮᱥᱟ ᱞᱮᱱᱠᱷᱟᱱ, ᱦᱮᱸ ᱥᱮ? ᱢᱮᱥᱟ ᱦᱩᱭᱩᱜ ᱛᱟᱢᱟ, ᱟᱭᱟᱜ ᱠᱚᱢᱡᱩᱨᱤ ᱚᱠᱟ ᱠᱟᱱᱟ, ᱱᱚᱣᱟ ᱦᱚᱸ ᱵᱟᱲᱟᱭ ᱨᱮᱱᱟᱜ ᱠᱩᱨᱩᱢᱩᱴᱩ ᱦᱩᱭᱩᱜ ᱛᱟᱢᱟ, ᱛᱚᱵᱮ ᱟᱢᱮᱢ ᱵᱩᱡᱽ ᱫᱟᱲᱮᱭᱟᱜᱼᱟ, ᱦᱮᱸ ᱥᱮ? ᱛᱟᱦᱚᱞᱮ ᱱᱚᱝᱠᱟ ᱜᱮ ᱯᱷᱳᱱ ᱛᱮ ᱨᱚᱯᱚᱲ ᱠᱟᱛᱮᱫ ᱥᱟᱱᱟᱢ ᱠᱤᱪᱷᱩ ᱵᱟᱝ ᱵᱩᱡᱽ ᱠᱟᱛᱮ ᱮᱠᱥᱯᱳᱡᱽ ᱚᱞ ᱞᱮᱠᱷᱟᱱ ᱫᱚ ᱵᱟᱝ ᱦᱩᱭᱩᱜᱼᱟ ᱛᱚ, ᱚᱱᱟ ᱡᱮ ᱮᱠᱥᱯᱳᱡᱽ, ᱦᱮᱸ ᱥᱮ? ᱥᱟᱢᱟᱝ ᱨᱮ ᱦᱤᱡᱩᱜ ᱢᱮ, ᱡᱚᱛᱚ ᱠᱤᱪᱷᱩ ᱧᱮᱞ ᱢᱮ, ᱡᱟᱪᱟᱭ ᱢᱮ, ᱛᱚᱠᱷᱚᱱ ᱟᱢ ᱛᱩᱞᱟᱹ ᱡᱚᱠᱷᱟ ᱠᱟᱛᱮ ᱞᱟᱹᱭ ᱢᱮ ᱡᱮ ᱱᱚᱣᱟᱴᱟᱜ ᱡᱤᱱᱤᱥᱴᱟᱜ ᱤᱧ ᱵᱟᱹᱧ ᱵᱩᱡᱽ ᱞᱮᱫᱟ, ᱱᱚᱣᱟᱴᱟᱜ ᱡᱤᱱᱤᱥ ᱤᱧ ᱵᱩᱡᱷᱟᱹᱣᱟᱹᱧ ᱢᱮ, ᱦᱮᱸ ᱥᱮ? ᱩᱱ ᱥᱚᱢᱚᱭ ᱟᱢ ᱡᱩᱫᱤ ᱚᱱᱟ ᱵᱩᱡᱷᱟᱹᱣ ᱠᱟᱛᱮ ᱡᱩᱫᱤ ᱟᱢᱮᱢ ᱵᱩᱡᱽ ᱫᱟᱲᱮᱭᱟᱜ ᱠᱟᱱᱟ ᱡᱮ ᱱᱚᱣᱟ ᱫᱚ ᱜᱟᱞᱟᱛ ᱠᱟᱱᱟ, ᱛᱟᱦᱚᱞᱮ ᱩᱱ ᱥᱚᱢᱚᱭ ᱜᱮ ᱱᱚᱣᱟ ᱜᱟᱞᱟᱛ ᱦᱩᱭ ᱫᱟᱲᱮᱭᱟᱜᱼᱟ᱾ ᱫᱤᱥᱚᱢ ᱦᱚᱲ ᱡᱩᱫᱤ ᱠᱚ ᱵᱩᱡᱟ ᱡᱮ ᱦᱮᱸ, ᱱᱚᱣᱟ ᱜᱟᱞᱟᱛ ᱠᱟᱱᱟ ᱥᱟᱹᱨᱤ ᱜᱮ, ᱫᱤᱥᱚᱢ ᱦᱚᱲ ᱦᱚᱸᱢ ᱢᱮᱛᱟ ᱠᱚᱣᱟ ᱡᱮ ᱦᱮᱸ, ᱱᱚᱜᱼᱚ ᱱᱚᱣᱟ ᱡᱤᱱᱤᱥ ᱱᱚᱝᱠᱟᱧ ᱧᱮᱞ ᱠᱮᱫᱟ, ᱱᱚᱜᱼᱚ ᱱᱚᱣᱟᱴᱟᱜ ᱡᱤᱱᱤᱥ ᱱᱚᱝᱠᱟ, ᱛᱚ ᱩᱱᱠᱩ ᱦᱚᱸ ᱪᱤᱱᱛᱟᱹ ᱵᱷᱟᱵᱽᱱᱟ ᱠᱟᱛᱮ ᱠᱚ ᱧᱮᱞᱟ ᱥᱟᱹᱨᱤᱭᱟᱜ ᱠᱟᱱᱟ ᱥᱮ ᱮᱲᱮᱭᱟᱜ ᱠᱟᱱᱟ᱾ ᱠᱟᱨᱚᱱ ᱫᱚ ᱦᱩᱭᱩᱜ ᱠᱟᱱᱟ, ᱡᱷᱚᱛᱚ ᱦᱚᱲᱟᱜ ᱩᱭᱦᱟᱹᱨ ᱵᱟᱝ ᱥᱚᱢᱟᱱ ᱛᱟᱵᱚᱱᱟ, ᱟᱨ ᱡᱷᱚᱛᱚ ᱦᱚᱲ ᱡᱟᱦᱟᱸ ᱵᱚᱱ ᱢᱚᱱᱮᱭᱟ ᱚᱱᱟ ᱫᱚ ᱥᱟᱹᱨᱤᱭᱟᱜ ᱵᱟᱝ ᱦᱚᱸ ᱦᱩᱭ ᱫᱟᱲᱮᱭᱟᱜᱼᱟ, ᱦᱮᱸ ᱥᱮ? ᱟᱢ ᱡᱟᱦᱟᱸ ᱵᱷᱟᱞᱮᱢ ᱢᱚᱱᱮᱭᱮᱫᱟ, ᱤᱧ ᱚᱱᱟ ᱵᱟᱹᱲᱤᱡ ᱦᱚᱸᱧ ᱢᱚᱱᱮ ᱫᱟᱲᱮᱭᱟᱜᱼᱟ, ᱦᱮᱸ ᱥᱮ? ᱫᱤᱥᱚᱢ ᱦᱚᱲ ᱦᱚᱸ ᱚᱠᱚᱭᱟᱜ ᱱᱚᱡᱚᱨ ᱛᱮ ᱪᱮᱫ ᱞᱮᱠᱟ ᱠᱚ ᱧᱮᱞᱟ, ᱚᱱᱟ ᱫᱚ ᱵᱟᱢ ᱞᱟᱹᱭ ᱫᱟᱲᱮᱭᱟᱜᱼᱟ, ᱦᱮᱸ ᱥᱮ? ᱟᱨ ᱵᱟᱝᱵᱚᱱ ᱞᱟᱹᱭ ᱫᱟᱲᱮᱭᱟᱜᱼᱟ, ᱚᱱᱟ ᱜᱮ ᱦᱩᱭᱩᱜ ᱠᱟᱱᱟ ᱠᱟᱛᱷᱟ᱾ ᱪᱚᱞᱚ᱾ ᱚᱠᱟ ᱴᱷᱮᱡ ᱟᱵᱮᱱ ᱵᱮᱱ ᱫᱤᱠ ᱵᱷᱟᱹᱢᱨᱤ ᱠᱮᱫ ᱠᱚᱣᱟ ᱫᱤᱥᱚᱢ ᱦᱚᱲ, ᱟᱨ ᱱᱚᱣᱟ ᱛᱮ ᱟᱹᱞᱤᱧ ᱟᱵᱮᱱ ᱴᱷᱮᱡ ᱱᱚᱣᱟ ᱠᱚ ᱤᱫᱤ ᱠᱟᱛᱮ ᱛᱤᱱᱟᱹᱜ ᱡᱟᱱᱠᱟᱨᱤ ᱢᱮᱱᱟᱜᱼᱟ, ᱱᱚᱣᱟ ᱵᱟᱝᱟ, ᱟᱹᱞᱤᱧ ᱚᱱᱟ ᱡᱟᱦᱟᱸ ᱵᱷᱤᱰᱤᱭᱳ ᱦᱟᱸᱜ ᱟᱲᱟᱜ ᱟᱠᱟᱱᱟ, ᱦᱮᱸ ᱥᱮ, ᱟᱸᱡᱚᱢ ᱵᱤᱱ᱾ ᱱᱚᱣᱟ ᱦᱚᱛᱮᱡ ᱛᱮ ᱟᱵᱮᱱ ᱴᱷᱮᱱ ᱞᱤᱧ ᱠᱚᱞᱮᱜᱼᱟ᱾ ᱟᱫᱚ ᱛᱤᱦᱤᱧ ᱱᱤᱛᱚᱜ ᱡᱟᱦᱟᱸ ᱡᱤᱱᱤᱥ ᱦᱩᱭᱩᱜ ᱠᱟᱱᱟ, ᱫᱤᱥᱚᱢ ᱦᱚᱲ ᱡᱟᱦᱟᱸ ᱛᱤᱱᱟᱹᱜ ᱡᱟᱦᱟᱸ ᱨᱮᱠᱚ ᱪᱟᱞᱟᱜᱼᱟ, ᱦᱮᱸ ᱥᱮ ᱵᱟᱝ, ᱩᱱᱠᱩ ᱠᱚ ᱛᱩᱱᱠᱷᱤ ᱛᱚᱞᱟᱥᱟ ᱥᱮ ᱩᱱᱠᱩ ᱠᱚ ᱯᱟᱸᱡᱟᱭᱟ ᱥᱟᱹᱨᱤ ᱥᱚᱴᱷᱤᱠᱟᱜ ᱚᱠᱟ ᱠᱟᱱᱟ ᱵᱟᱝ ᱠᱟᱱᱟ᱾ ᱡᱟᱦᱟᱸᱭ ᱠᱚ ᱪᱟᱞᱟᱜᱼᱟ, ᱡᱟᱦᱟᱸ ᱨᱮᱠᱚ ᱪᱟᱞᱟᱜ ᱠᱟᱱᱟ, ᱞᱩᱜᱩᱵᱩᱨᱩ ᱦᱩᱭᱩᱜ, ᱡᱟᱦᱟᱸ ᱠᱚᱨᱮ ᱜᱮ, ᱪᱟᱞᱟᱜ ᱠᱟᱱᱟ, ᱩᱱᱠᱩ ᱠᱚ ᱧᱮᱞ ᱟᱠᱚ ᱛᱤᱱᱟᱹᱜᱴᱟ ᱡᱚᱛᱷᱟᱛᱟ, ᱛᱤᱱᱟᱹᱜᱴᱟ ᱱᱟᱯᱟᱭᱟ᱾ ᱩᱱᱠᱩ ᱠᱚ ᱞᱟᱹᱭ ᱫᱟᱲᱮᱭᱟᱜᱼᱟ ᱥᱟᱹᱨᱤ ᱥᱚᱴᱷᱤᱠᱟᱜ ᱫᱚ ᱚᱠᱟ ᱠᱟᱱᱟ, ᱵᱤᱵᱷᱨᱟᱱᱛᱤ ᱞᱮᱠᱟᱱᱟᱜ ᱡᱤᱱᱤᱥ ᱠᱟᱱᱟ ᱥᱮ ᱪᱮᱫ ᱞᱮᱠᱟᱱᱟᱜ ᱡᱤᱱᱤᱥ ᱠᱟᱱᱟ᱾ ᱯᱷᱳᱱ ᱛᱮ ᱨᱚᱯᱚᱲ ᱠᱟᱛᱮᱫ ᱥᱮ ᱵᱷᱤᱰᱤᱭᱳ ᱨᱮ ᱧᱮᱞ ᱠᱟᱛᱮᱫ ᱛᱩᱞᱟᱹᱡᱚᱠᱷᱟ ᱥᱚᱢᱵᱷᱚᱵ ᱵᱟᱝ ᱠᱟᱱᱟ, ᱡᱚᱛ ᱜᱷᱟᱹᱲᱤᱡ ᱟᱢ ᱥᱟᱢᱟᱝ ᱨᱮ ᱪᱟᱞᱟᱣ ᱠᱟᱛᱮ ᱵᱟᱢ ᱧᱮᱞᱟ᱾ ᱴᱷᱤᱠ ᱜᱮᱭᱟ᱾ ᱱᱚᱜᱼᱚᱭ ᱫᱷᱚᱨᱚᱢ ᱠᱳᱰ ᱨᱮᱱᱟᱜ ᱵᱟᱨᱮᱛᱮ ᱵᱟᱵᱤᱱ ᱞᱟᱹᱭ ᱫᱟᱲᱮᱭᱟᱜ ᱠᱟᱱᱟ᱾ ᱡᱟᱦᱟᱸ ᱞᱮᱠᱟ ᱢᱤᱫ ᱥᱚᱵᱟᱭ ᱠᱤᱥᱠᱩ ᱜᱚᱢᱠᱮᱭ ᱞᱟᱹᱭ ᱞᱮᱜᱼᱟ, ᱥᱮᱫᱟᱭ ᱛᱟᱦᱮᱸ ᱠᱟᱱᱟ, ᱱᱤᱛ ᱢᱮᱱᱟᱜᱼᱟ, ᱦᱟᱯᱮᱱ ᱫᱤᱱ ᱛᱟᱦᱮᱱᱟ᱾ ᱫᱷᱚᱨᱚᱢ ᱠᱳᱰ ᱨᱮᱦᱚᱸ ᱵᱟᱭ ᱧᱟᱢ ᱟᱨ ᱵᱟᱵᱚ ᱧᱟᱢᱟ᱾ ᱯᱟᱞᱮᱱ ᱫᱚ ᱱᱚᱝᱠᱟ ᱜᱮ ᱟᱵᱤᱱᱟᱜ ᱢᱚᱱᱳᱵᱷᱟᱵ ᱨᱮ ᱦᱩᱭᱩᱜ ᱠᱟᱱᱟ᱾ ᱱᱚᱰᱮ ᱚᱱᱮ ᱡᱮ ᱫᱷᱚᱨᱚᱢ ᱠᱳᱰ ᱨᱮᱱᱟᱜ ᱧᱩᱛᱩᱢ ᱵᱟᱝᱠᱤᱱ ᱢᱮᱱ ᱞᱟᱜᱼᱟ, ᱚᱱᱟ ᱠᱷᱟᱹᱛᱤᱨ ᱜᱮ ᱞᱟᱹᱭ ᱫᱟᱠᱤᱱ ᱟᱵᱮᱱ ᱫᱚ ᱵᱟᱝᱵᱮᱱ ᱞᱟᱹᱭ ᱫᱟᱲᱮ ᱟᱠᱟᱫᱟ᱾ ᱪᱮᱫᱟᱜ ᱵᱟᱝᱵᱮᱱ ᱞᱟᱹᱭ ᱫᱟᱲᱮ ᱟᱠᱟᱫᱟ? ᱛᱚ ᱱᱚᱣᱟ ᱠᱟᱛᱷᱟ ᱫᱚ ᱜᱩᱨᱩ ᱜᱚᱢᱠᱮ ᱞᱟᱹᱭ ᱟᱠᱟᱫ ᱛᱟᱦᱮᱸᱫ ᱛᱚ ᱡᱮ ᱥᱟᱱᱛᱟᱲ ᱠᱚᱣᱟᱜ ᱫᱷᱚᱨᱚᱢ ᱫᱚ ᱦᱩᱭᱩᱜ ᱠᱟᱱᱟ ᱥᱟᱨᱱᱟ ᱫᱷᱚᱨᱚᱢ᱾ ᱚᱱᱟ ᱛᱮᱜᱮ ᱡᱩᱢᱤᱫ ᱨᱮᱱᱟᱜ ᱠᱩᱨᱩᱢᱩᱴᱩ ᱠᱚ ᱛᱟᱵᱚᱱ ᱯᱮ ᱥᱮ᱾ ᱚᱱᱟ ᱨᱮᱜᱮ ᱥᱟᱱᱟᱢ ᱦᱚᱲ ᱡᱩᱢᱤᱫ ᱠᱚ ᱛᱟᱵᱚᱱ ᱯᱮ, ᱜᱚᱴᱟ ᱫᱤᱥᱚᱢ ᱨᱮᱱ ᱦᱚᱲ ᱡᱩᱢᱤᱫ ᱫᱟᱲᱮᱭᱟᱠᱚᱣᱟ ᱯᱮ᱾ ᱡᱩᱢᱤᱫ ᱫᱟᱲᱮᱭᱟᱠᱚ ᱯᱮ ᱥᱮ ᱵᱟᱝ, ᱱᱚᱣᱟ ᱦᱚᱸ ᱞᱟᱹᱭ ᱛᱟᱵᱚᱱ ᱯᱮ᱾ ᱡᱩᱢᱤᱫ ᱠᱚ ᱛᱟᱵᱚᱱ ᱯᱮ᱾ ᱟᱞᱮ ᱞᱮ ᱢᱮᱱᱫᱟ ᱡᱮ ᱟᱞᱮ ᱞᱮ ᱠᱷᱚᱡᱚᱜ ᱠᱟᱱᱟ ᱥᱟᱱᱟᱢ ᱥᱟᱱᱛᱟᱲ ᱠᱚ ᱱᱚᱣᱟ ᱟᱵᱚ ᱥᱟᱨᱱᱟ ᱫᱷᱚᱨᱚᱢ ᱡᱟᱦᱟᱸᱭ ᱜᱩᱨᱩ ᱜᱚᱢᱠᱮ ᱢᱮᱱ ᱠᱟᱫᱟ, ᱚᱱᱟ ᱨᱮᱜᱮ ᱥᱟᱱᱟᱢ ᱦᱚᱲ ᱵᱚᱱ ᱡᱩᱢᱤᱫᱚᱜᱼᱟ᱾ ᱥᱟᱱᱟᱢ ᱦᱚᱲ ᱵᱚᱱ ᱡᱩᱢᱤᱫ ᱠᱚᱢᱟ, ᱡᱩᱢᱤᱫ ᱠᱚ ᱛᱟᱵᱚᱱ ᱯᱮ᱾ ᱟᱯᱮ ᱡᱮᱦᱮᱛᱩ ᱚᱱᱠᱟ ᱞᱮᱠᱟᱱᱟᱜ ᱯᱚᱫᱽ ᱨᱮ ᱢᱮᱱᱟᱜ ᱯᱮ ᱛᱟᱵᱚᱱᱟ, ᱚᱱᱠᱟ ᱞᱮᱠᱟᱱᱟᱜ ᱯᱮ ᱠᱟᱹᱢᱤᱭᱮᱫ ᱛᱟᱵᱚᱱᱟ, ᱦᱮᱸ ᱥᱮ? ᱡᱩᱢᱤᱫ ᱠᱚ ᱛᱟᱵᱚᱱ ᱯᱮ, ᱛᱟᱦᱚᱞᱮ ᱞᱮ ᱯᱟᱹᱛᱭᱟᱹᱣᱟ ᱡᱮ ᱦᱮᱸ, ᱥᱟᱹᱨᱤᱜᱮ ᱟᱯᱮ ᱥᱟᱶᱛᱟ ᱞᱟᱹᱜᱤᱫ ᱵᱷᱟᱞᱮ ᱱᱟᱯᱟᱭ ᱯᱮ ᱠᱟᱹᱢᱤᱭᱮᱫ ᱛᱟᱵᱚᱱᱟ᱾ ᱡᱟᱦᱮᱨ ᱨᱮ ᱦᱟᱹᱲᱩ ᱠᱚ ᱵᱟᱹᱭᱥᱟᱹᱣ ᱠᱮᱫᱮᱭᱟ᱾ ᱟᱫᱚ ᱵᱚᱸᱜᱟ ᱵᱩᱨᱩ ᱫᱚ? ᱚᱸᱰᱮ ᱫᱚ ᱠᱤ ᱩᱱᱠᱩ ᱟᱹᱛᱩ ᱨᱮᱱ ᱦᱚᱲ ᱦᱟᱹᱲᱩ ᱠᱚ ᱵᱟᱹᱭᱥᱟᱹᱣ ᱠᱮᱫᱮᱭᱟ, ᱱᱚᱣᱟ ᱟᱵᱮᱱᱟᱜ ᱡᱟᱱᱠᱟᱨᱤ ᱢᱮᱱᱟᱜᱼᱟ? ᱥᱮ ᱪᱷᱟᱹᱛᱤᱠ ᱚᱸᱰᱮ ᱠᱚ ᱵᱟᱹᱭᱥᱟᱹᱣ ᱠᱮᱫᱮᱭᱟ? ᱦᱳᱭ, ᱚᱱᱠᱟᱱᱟᱜ ᱜᱮ᱾ ᱟᱨ ᱦᱮᱸ, ᱚᱱᱠᱟᱱᱟᱜ ᱫᱚ ᱵᱟᱝ, ᱛᱮᱦᱮᱧ ᱠᱞᱤᱭᱟᱨ ᱥᱟᱺᱦᱤᱡ ᱢᱟᱹᱡᱷᱤ ᱞᱟᱹᱭ ᱵᱮᱱ᱾ ᱢᱚᱬᱮ ᱦᱚᱲ ᱠᱚ, ᱟᱸᱡᱚᱢ ᱵᱤᱱ, ᱦᱮᱸ? ᱟᱸᱡᱚᱢ ᱵᱮᱱ, ᱟᱹᱞᱤᱧᱟᱜ ᱠᱟᱛᱷᱟ ᱥᱚᱪᱮᱛᱚᱱ ᱵᱟᱹᱱᱩᱜ ᱠᱚᱣᱟ᱾ ᱢᱤᱫᱴᱟᱝ ᱵᱟᱦᱟ ᱜᱟᱲ ᱨᱮ ᱢᱤᱫᱴᱟᱝ ᱠᱚ ᱵᱟᱭ ᱦᱚᱴᱚ ᱠᱟᱜ ᱢᱮ ᱥᱮ ᱚᱱᱠᱟ᱾ ᱦᱮᱸ, ᱦᱮᱸ, ᱟᱫᱚ ᱟᱸᱡᱚᱢ ᱵᱮᱱ, ᱵᱟᱦᱟ ᱜᱟᱲ ᱨᱮᱠᱚ ᱵᱟᱭ ᱦᱚᱴᱚ ᱠᱟᱜ ᱠᱷᱟᱱ ᱩᱱᱠᱩ ᱴᱮᱠᱮᱞ ᱫᱟᱨᱟᱢ ᱫᱚ ᱟᱵᱮᱱ ᱨᱮᱱ ᱵᱚᱸᱜᱟ ᱠᱚ ᱴᱮᱠᱟᱣ ᱠᱚᱣᱟ ᱥᱮ ᱟᱵᱮᱱ ᱵᱮᱱ ᱴᱮᱠᱟᱣ ᱠᱚᱣᱟ? ᱢᱮᱱ ᱮᱫᱟᱭ ᱡᱮ ᱦᱚᱱᱩᱢᱟᱱ ᱡᱟᱦᱟᱸ ᱨᱮᱠᱚ ᱵᱟᱹᱭᱥᱟᱹᱣ ᱠᱮᱫ ᱠᱚ, ᱚᱸᱰᱮ ᱥᱟᱱᱛᱟᱲ ᱠᱚ ᱛᱟᱦᱮᱸ ᱠᱟᱱᱟ ᱚᱱᱟ ᱥᱟᱞᱟᱜ ᱡᱳᱜᱽᱫᱟᱱ, ᱥᱮ ᱪᱷᱟᱹᱛᱤᱠ ᱠᱚ ᱛᱟᱦᱮᱸ ᱠᱟᱱᱟ ᱩᱱᱠᱩ ᱥᱟᱞᱟᱜ ᱡᱚᱯᱲᱟᱣ, ᱡᱟᱦᱟᱸ ᱚᱱᱟ ᱢᱩᱨᱛᱤ ᱠᱚᱠᱚ ᱛᱷᱟᱯᱱᱟᱣ ᱞᱟᱜᱼᱟ, ᱦᱮᱸ ᱥᱮ? ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱞᱟᱹᱭᱫᱟᱭ ᱡᱮ ᱚᱱᱮ ᱡᱟᱦᱮᱨ ᱨᱮ ᱡᱟᱦᱟᱸᱭ ᱡᱩᱫᱤ ᱢᱩᱨᱛᱤ ᱠᱚ ᱛᱷᱟᱯᱱᱟᱣ ᱦᱚᱴᱚ ᱠᱟᱜᱼᱟ, ᱟᱵᱮᱱ ᱨᱮᱱ ᱵᱚᱸᱜᱟ ᱵᱩᱨᱩ ᱠᱚ ᱟᱴᱚᱠᱟ ᱥᱮ ᱟᱯᱮ ᱯᱮ ᱢᱟᱹᱱᱢᱤ ᱠᱚ ᱟᱴᱚᱠᱟ? ᱛᱚ ᱱᱚᱰᱮ ᱡᱟᱦᱟᱸ ᱡᱤᱱᱤᱥ ᱦᱩᱭᱩᱜ ᱠᱟᱱᱟ, ᱮᱱᱟᱝ ᱨᱮᱜᱮᱧ ᱢᱮᱱ ᱠᱮᱫᱟ, ᱠᱷᱮᱨᱣᱟᱞ ᱚᱯᱷ ᱵᱷᱚᱭᱮᱥ ᱜᱚᱢᱠᱮ ᱫᱚ ᱪᱮᱫ ᱞᱮᱠᱟᱱ ᱠᱟᱛᱷᱟ ᱠᱚᱭ ᱢᱮᱱ ᱠᱟᱫᱟ, ᱵᱩᱡᱽ ᱛᱟᱵᱚᱱ ᱯᱮ, ᱵᱩᱡᱽ ᱨᱮᱱᱟᱜ ᱠᱩᱨᱩᱢᱩᱴᱩᱭ ᱛᱟᱵᱚᱱ ᱯᱮ᱾ ᱢᱟᱱᱮ ᱵᱚᱸᱜᱟ ᱵᱩᱨᱩᱭ ᱯᱟᱹᱛᱭᱟᱹᱣ ᱠᱚᱣᱟ ᱥᱮ ᱵᱟᱭ ᱯᱟᱹᱛᱭᱟᱹᱣ ᱠᱚᱣᱟ, ᱱᱚᱰᱮ ᱢᱤᱫᱴᱮᱱ ᱰᱟᱣᱩᱴ ᱯᱟᱲᱟᱜ ᱠᱟᱱᱟ ᱯᱨᱚᱛᱷᱚᱢᱚᱛᱚ᱾ ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱞᱟᱹᱭᱫᱟ ᱡᱮ ᱵᱚᱸᱜᱟ ᱵᱩᱨᱩ ᱠᱚ ᱟᱴᱚᱠ ᱠᱚᱣᱟ ᱥᱮ ᱢᱟᱹᱱᱢᱤ ᱠᱚ ᱟᱴᱚᱠᱟ, ᱡᱟᱦᱟᱸᱭ ᱡᱩᱫᱤ ᱟᱯᱮ ᱠᱚᱣᱟᱜ ᱡᱟᱦᱮᱨ ᱛᱷᱟᱱ ᱨᱮ ᱫᱤᱠᱩ ᱪᱷᱟᱹᱛᱤᱠ ᱢᱩᱨᱛᱤ ᱠᱚᱠᱚ ᱫᱚᱦᱚ ᱦᱚᱴᱚ ᱠᱟᱜᱼᱟ᱾ ᱛᱚ ᱱᱚᱰᱮ ᱵᱩᱡᱽ ᱮᱱᱟ ᱡᱮ ᱡᱷᱚᱛᱚ ᱫᱟᱭᱤᱛᱛᱚ ᱵᱚᱸᱜᱟ ᱵᱩᱨᱩ ᱪᱮᱛᱟᱱ ᱨᱮ ᱫᱚᱦᱚ ᱢᱮᱱᱟᱜᱼᱟ, ᱦᱮᱸ ᱥᱮ? ᱡᱷᱚᱛᱚ ᱫᱟᱭᱤᱛᱛᱚ ᱢᱟᱱᱮ ᱵᱚᱸᱜᱟ ᱵᱩᱨᱩ ᱪᱮᱛᱟᱱ ᱨᱮᱜᱮ ᱫᱟᱭᱤᱛᱛᱚ ᱠᱚ ᱜᱚᱜ ᱦᱚᱪᱚᱭᱮᱫ ᱠᱚᱣᱟ᱾ ᱟᱞᱮ ᱫᱚ ᱢᱟᱱᱮ ᱢᱟᱹᱱᱢᱤ ᱫᱚᱞᱮ ᱟᱨᱟᱢᱟ, ᱟᱯᱮᱭᱟᱜ ᱛᱷᱟᱱ ᱟᱯᱮ ᱵᱩᱡᱽ ᱯᱮ, ᱟᱯᱮ ᱪᱤᱠᱟ ᱠᱟᱛᱮ ᱯᱮ ᱴᱮᱠᱟᱣ ᱫᱟᱨᱟᱢ ᱛᱟᱯᱮᱭᱟ᱾ ᱟᱞᱮ ᱫᱚ ᱟᱨᱟᱢ ᱥᱮ ᱞᱮ ᱚᱱᱟ ᱛᱟᱢᱟᱥᱟ ᱞᱮ ᱧᱮᱞᱟ, ᱪᱮᱫ ᱞᱮᱠᱟ ᱠᱟᱛᱮ ᱫᱤᱠᱩ ᱪᱷᱟᱹᱛᱤᱠ ᱨᱮᱱ ᱵᱚᱸᱜᱟ ᱵᱩᱨᱩ ᱠᱚ ᱵᱤᱫ ᱮᱫ ᱠᱚᱣᱟ᱾ ᱟᱫᱚ ᱯᱩᱨᱟᱹ ᱫᱟᱭᱤᱛᱛᱚ ᱢᱟᱱᱮ ᱵᱚᱸᱜᱟ ᱵᱩᱨᱩ ᱴᱷᱮᱱ ᱜᱮ ᱫᱚᱦᱚᱭᱮᱫᱟᱭ ᱵᱷᱚᱭᱮᱥ ᱚᱯᱷ ᱠᱷᱮᱨᱣᱟᱞ ᱜᱚᱢᱠᱮ ᱛᱤᱠᱤᱱ ᱫᱚ᱾ ᱛᱮ ᱵᱚᱸᱜᱟ ᱵᱩᱨᱩ ᱢᱮᱱᱟᱜ ᱠᱚᱣᱟ, ᱟᱯᱮ ᱟᱯᱮ ᱛᱮᱜᱮ ᱴᱮᱠᱟᱣ ᱫᱟᱨᱟᱢ ᱛᱟᱯᱮ᱾ ᱢᱟᱱᱮ ᱵᱚᱸᱜᱟ ᱵᱩᱨᱩ ᱪᱮᱛᱟᱱ ᱨᱮ ᱪᱮᱫ ᱞᱮᱠᱟᱱ ᱯᱟᱹᱛᱭᱟᱹᱣ ᱢᱮᱱᱟᱜᱼᱟ, ᱡᱟᱦᱟᱸ ᱢᱟᱱᱮ ᱠᱟᱹᱢᱤ ᱨᱮ ᱵᱟᱝ ᱞᱟᱜᱟᱜᱼᱟ, ᱢᱤᱫᱴᱮᱱ ᱯᱷᱟᱞᱛᱩ ᱢᱤᱫᱴᱮᱱ ᱯᱟᱹᱛᱭᱟᱹᱣ ᱠᱤᱱ ᱫᱚᱦᱚ ᱟᱠᱟᱫᱟ, ᱡᱟᱦᱟᱸ ᱯᱟᱹᱛᱭᱟᱹᱣ ᱛᱮ ᱵᱩᱡᱷᱟᱹᱜ ᱠᱟᱱᱟ ᱡᱮ ᱵᱚᱸᱜᱟ ᱵᱩᱨᱩ ᱵᱟᱹᱱᱩᱜ ᱠᱚᱣᱟ, ᱦᱮᱸ ᱥᱮ ᱵᱟᱝ? ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱠᱟᱛᱮ ᱫᱚ ᱠᱳᱱᱳ ᱞᱟᱵᱷ ᱵᱟᱹᱱᱩᱜᱼᱟ, ᱯᱷᱟᱭᱫᱟ ᱵᱟᱹᱱᱩᱜᱼᱟ, ᱵᱚᱸᱜᱟ ᱫᱟᱲᱮ ᱜᱮ ᱵᱟᱹᱱᱩᱜᱼᱟ᱾ ᱱᱟᱥᱛᱤᱠ ᱞᱮᱠᱟ ᱪᱤᱱᱛᱟᱹ ᱵᱷᱟᱵᱽᱱᱟ ᱠᱤᱱ ᱫᱚᱦᱚ ᱟᱠᱟᱫᱟ, ᱦᱮᱸ ᱥᱮ ᱵᱟᱝ? ᱱᱚᱰᱮ ᱠᱞᱤᱭᱟᱨᱚᱜ ᱠᱟᱱᱟ ᱥᱮ ᱵᱟᱝ ᱜᱚᱢᱠᱮ? ᱵᱩᱡᱽ ᱫᱟᱲᱮᱭᱟᱜ ᱠᱟᱱᱟ ᱯᱮ ᱥᱮ ᱵᱟᱝ? ᱪᱤᱱᱛᱟᱹ ᱵᱷᱟᱵᱽᱱᱟ ᱠᱟᱛᱮ ᱧᱮᱞ ᱛᱟᱵᱚᱱ ᱯᱮ ᱜᱚᱢᱠᱮ, ᱚᱠᱟ ᱥᱟᱹᱨᱤᱜ ᱠᱟᱱᱟ, ᱚᱠᱟᱴᱟᱜ ᱜᱟᱞᱟᱛᱟᱜ ᱠᱟᱱᱟ, ᱴᱷᱤᱠ ᱜᱮᱭᱟ? ᱮᱸᱰᱮᱠᱷᱟᱱ ᱥᱟᱱᱟᱢ ᱦᱚᱲ ᱵᱚᱱ ᱵᱩᱡᱽ ᱫᱟᱲᱮᱭᱟᱜᱼᱟ, ᱴᱷᱤᱠ ᱜᱮᱭᱟ? ᱪᱚᱞᱚ᱾ ᱥᱯᱚᱥᱴᱚ ᱞᱟᱹᱭ ᱵᱮᱱ, ᱵᱚᱸᱜᱟ ᱠᱚ ᱴᱮᱠᱟᱣ ᱠᱚᱣᱟ ᱥᱮ ᱟᱵᱮᱱ ᱵᱮᱱ ᱴᱮᱠᱟᱣ ᱠᱚᱣᱟ? ᱱᱚᱰᱮ ᱵᱚᱸᱜᱟ ᱵᱩᱨᱩ ᱡᱩᱫᱤ ᱠᱚ ᱴᱮᱠᱟᱣ ᱠᱮᱫ ᱠᱚᱣᱟ, ᱪᱮᱫ ᱚᱥᱩᱵᱤᱫᱷᱟ ᱢᱮᱱᱟᱜᱼᱟ? ᱥᱮ ᱢᱟᱹᱱᱢᱤ ᱜᱮ ᱚᱱᱟ ᱠᱚ ᱴᱮᱠᱟᱣ ᱫᱟᱨᱟᱢ ᱠᱮᱫ ᱠᱚᱣᱟ, ᱩᱱᱠᱩ ᱡᱟᱦᱟᱸᱭ ᱫᱤᱠᱩ ᱪᱷᱟᱹᱛᱤᱠ ᱢᱩᱨᱛᱤ ᱠᱚ ᱛᱷᱟᱯᱱᱟ ᱠᱚ ᱞᱟᱹᱜᱤᱫ, ᱱᱚᱰᱮ ᱪᱮᱫ ᱚᱥᱩᱵᱤᱫᱷᱟ ᱢᱮᱱᱟᱜᱼᱟ? ᱚᱠᱟᱴᱟᱜ ᱥᱚᱢᱚᱥᱥᱟ ᱢᱮᱱᱟᱜᱼᱟ ᱱᱚᱰᱮ? ᱟᱨ ᱡᱩᱫᱤ ᱠᱚ ᱩᱱᱠᱩ ᱠᱚ ᱛᱷᱟᱯᱱᱟᱣ ᱠᱮᱫ ᱠᱚᱣᱟ, ᱛᱟᱦᱚᱞᱮ ᱪᱮᱫ ᱚᱥᱩᱵᱤᱫᱷᱟ ᱢᱮᱱᱟᱜᱼᱟ? ᱱᱚᱣᱟ ᱯᱨᱚᱢᱟᱱᱚᱜᱼᱟ ᱡᱮ ᱵᱚᱸᱜᱟ ᱫᱟᱲᱮ ᱵᱟᱹᱱᱩᱜᱼᱟ? ᱥᱮ ᱪᱮᱫ ᱟᱵᱮᱱ ᱢᱮᱱ ᱥᱟᱱᱟᱭᱮᱫ ᱵᱮᱱᱟ? ᱡᱩᱫᱤ ᱠᱚ ᱛᱷᱟᱯᱱᱟᱣ ᱠᱮᱫ ᱠᱚᱣᱟ, ᱫᱤᱠᱩ ᱪᱷᱟᱹᱛᱤᱠ ᱨᱮᱱ ᱵᱚᱸᱜᱟ ᱵᱩᱨᱩ ᱥᱟᱱᱛᱟᱲᱟᱜ ᱡᱟᱦᱮᱨ ᱛᱷᱟᱱ ᱨᱮ, ᱛᱟᱦᱚᱞᱮ ᱟᱵᱮᱱ ᱫᱚ ᱱᱟᱥᱛᱤᱠ ᱜᱚᱫᱚᱜ ᱵᱮᱱ ᱯᱩᱨᱟᱹ᱾ ᱱᱚᱣᱟ ᱜᱮ ᱵᱩᱡᱷᱟᱹᱜ ᱠᱟᱱᱟ, ᱦᱮᱸ ᱥᱮ? ᱢᱟᱱᱮ ᱱᱟᱥᱛᱤᱠ ᱜᱚᱫᱚᱜ ᱵᱮᱱ, ᱵᱚᱸᱜᱟ ᱵᱩᱨᱩ ᱟᱫᱚ ᱵᱟᱝ ᱵᱮᱱ ᱯᱟᱹᱛᱭᱟᱹᱣ ᱠᱚᱣᱟ᱾ ᱵᱚᱸᱜᱟ ᱵᱩᱨᱩ ᱯᱟᱹᱛᱭᱟᱹᱣ ᱠᱟᱛᱮ ᱠᱳᱱᱳ ᱞᱟᱵᱷ ᱵᱟᱹᱱᱩᱜᱼᱟ᱾ ᱟᱵᱚ ᱫᱚ ᱢᱟᱹᱱᱢᱤ ᱜᱮ ᱵᱚᱸᱜᱟ ᱵᱩᱨᱩ ᱛᱟᱵᱚᱱ, ᱢᱟᱹᱱᱢᱤ ᱜᱮᱵᱚᱱ ᱵᱚᱸᱜᱟ ᱵᱩᱨᱩ ᱟᱭᱟ, ᱦᱮᱸ ᱥᱮ? ᱡᱮᱣᱮᱫ ᱵᱚᱸᱜᱟ ᱵᱩᱨᱩ, ᱦᱮᱸ ᱥᱮ? ᱵᱚᱸᱜᱟ ᱵᱩᱨᱩ ᱫᱚ ᱵᱟᱝᱵᱚᱱ ᱯᱟᱹᱛᱭᱟᱹᱣ ᱠᱚᱣᱟ, ᱵᱚᱸᱜᱟ ᱵᱩᱨᱩ ᱜᱮ ᱵᱟᱹᱱᱩᱜ ᱠᱚᱣᱟ᱾ ᱱᱚᱝᱠᱟ ᱪᱤᱱᱛᱟᱹ ᱵᱷᱟᱵᱽᱱᱟ ᱠᱚ ᱫᱚᱦᱚ ᱟᱠᱟᱫ ᱛᱟᱵᱚᱱᱟ ᱟᱵᱚ ᱥᱟᱱᱛᱟᱲ ᱜᱮ᱾ ᱟᱨᱚ ᱦᱟᱸᱜ ᱠᱩᱠᱞᱤ ᱛᱟᱦᱮᱱ ᱠᱟᱱᱟ ᱢᱩᱪᱟᱹᱫ ᱥᱮᱫ ᱦᱟᱸᱜ, ᱴᱷᱤᱠ ᱜᱮᱭᱟ, ᱪᱚᱞᱚ᱾ ᱯᱚᱭᱮᱱᱴ ᱴᱩ ᱯᱚᱭᱮᱱᱴ, ᱯᱚᱭᱮᱱᱴ ᱴᱩ ᱯᱚᱭᱮᱱᱴ ᱠᱟᱛᱷᱟ ᱠᱟᱹᱴᱤᱡ ᱨᱚᱲ ᱵᱮᱱ, ᱠᱟᱨᱚᱱ ᱱᱤᱭᱟᱹ ᱛᱮᱠᱷᱟᱡ ᱫᱚ ᱠᱟᱛᱷᱟ ᱠᱟᱹᱴᱤᱡ ᱥᱚᱴᱚᱜᱼᱟ, ᱦᱮᱸ ᱥᱮ? ᱟᱨ ᱡᱟᱦᱟᱸ ᱠᱟᱛᱷᱟ ᱵᱮᱱ ᱞᱟᱹᱭ ᱠᱮᱜᱼᱟ ᱵᱤᱱᱛᱤ ᱵᱟᱠᱷᱮᱲ ᱨᱮ, ᱵᱤᱱᱛᱤ ᱵᱟᱠᱷᱮᱲ ᱨᱮ ᱚᱠᱟ ᱴᱷᱮᱡ ᱢᱮᱱᱟᱜᱼᱟ ᱥᱚᱨᱚᱜᱽᱯᱩᱨᱤ? ᱥᱟᱱᱛᱟᱞ ᱥᱚᱢᱟᱡᱽ ᱨᱮᱠᱤ ᱥᱚᱨᱚᱜᱽᱯᱩᱨᱤ ᱨᱮᱱᱟᱜ ᱠᱟᱛᱷᱟ ᱢᱮᱱᱟᱜᱼᱟ? ᱦᱮᱸ, ᱦᱮᱸ᱾ ᱥᱚᱨᱚᱜᱽᱯᱩᱨᱤ ᱵᱮᱱ ᱢᱮᱱᱮᱫᱼᱟ, ᱵᱚᱸᱜᱟ ᱫᱤᱥᱚᱢ, ᱱᱚᱣᱟ ᱥᱟᱱᱛᱟᱞ ᱥᱚᱢᱟᱡᱽ ᱨᱮᱠᱤ ᱥᱚᱨᱚᱜᱽᱯᱩᱨᱤ ᱢᱮᱱᱟᱜᱼᱟ? ᱵᱚᱸᱜᱟ ᱫᱤᱥᱚᱢ, ᱱᱚᱣᱟ ᱠᱟᱛᱷᱟ ᱢᱮᱱᱟᱜᱼᱟ? ᱵᱤᱱᱛᱤ ᱵᱟᱠᱷᱮᱲ ᱨᱮ ᱵᱟᱹᱱᱩᱜᱼᱟ? ᱟᱨᱮ, ᱵᱤᱱᱛᱤ ᱵᱟᱠᱷᱮᱲ ᱡᱟᱦᱟᱸ ᱠᱟᱱᱟ, ᱟᱸᱡᱚᱢ ᱵᱤᱱ, ᱵᱤᱱᱛᱤ ᱵᱟᱠᱷᱮᱲ ᱡᱟᱦᱟᱸ ᱠᱟᱱᱟ, ᱯᱩᱛᱷᱤ ᱯᱚᱛᱚᱵ ᱨᱮ ᱚᱱᱟ ᱫᱚ ᱵᱟᱹᱱᱩᱜᱼᱟ᱾ ᱵᱚᱸᱜᱟ ᱡᱟᱦᱟᱸ ᱵᱤᱱᱛᱤ ᱵᱟᱠᱷᱮᱲ ᱠᱟᱱᱟ, ᱵᱚᱸᱜᱟ ᱴᱷᱮᱱ ᱢᱮᱱᱟᱜᱼᱟ, ᱵᱚᱸᱜᱟ ᱡᱚᱠᱷᱚᱱ ᱟᱢ ᱠᱚ ᱞᱟᱹᱭ ᱛᱟᱞᱟᱢᱟ, ᱚᱱᱟ ᱠᱟᱛᱷᱟ ᱟᱢᱮᱢ ᱨᱚᱲᱟ᱾ ᱥᱚᱨᱚᱜᱽᱯᱩᱨᱤ ᱫᱚ ᱚᱠᱟ ᱠᱷᱚᱱᱟᱜ ᱵᱤᱱ ᱟᱹᱜᱩᱭᱮᱫᱼᱟ ᱜᱚᱝᱠᱮ? ᱛᱟᱦᱚᱞᱮ ᱱᱚᱰᱮ ᱜᱮᱵᱚᱱ ᱵᱩᱡᱽ ᱫᱟᱲᱮᱭᱟᱫᱟ ᱥᱟᱱᱟᱢ ᱥᱟᱱᱛᱟᱲ ᱠᱚ, ᱠᱷᱮᱨᱣᱟᱞ ᱚᱯᱷ ᱵᱷᱚᱭᱮᱥ ᱜᱚᱢᱠᱮ ᱛᱟᱹᱠᱤᱱ ᱥᱟᱱᱛᱟᱲ ᱥᱚᱢᱟᱡᱽ ᱥᱮ ᱥᱟᱶᱛᱟ ᱱᱤᱭᱮ ᱛᱤᱱᱟᱹᱜ ᱠᱤᱪᱷᱩ ᱠᱤᱱ ᱵᱟᱲᱟᱭᱟ᱾ ᱢᱮᱱ ᱫᱟᱹᱠᱤᱱ ᱡᱮ ᱥᱚᱨᱚᱜᱽᱯᱩᱨᱤ ᱢᱮᱱᱟᱜᱼᱟ, ᱱᱚᱣᱟ ᱟᱢᱮᱢ ᱢᱮᱱ ᱠᱟᱫᱟ, ᱱᱚᱣᱟ ᱠᱟᱛᱷᱟ ᱠᱤ ᱥᱟᱶᱛᱟ ᱥᱚᱢᱟᱡᱽ ᱨᱮ ᱢᱮᱱᱟᱜᱼᱟ, ᱥᱟᱱᱛᱟᱲ ᱥᱟᱶᱛᱟ ᱨᱮ ᱢᱮᱱᱟᱜᱼᱟ? ᱛᱚ ᱱᱚᱣᱟ ᱥᱟᱱᱟᱢ ᱥᱟᱱᱛᱟᱲ ᱠᱚ ᱞᱟᱹᱭ ᱛᱟᱵᱚᱱ ᱯᱮ, ᱥᱚᱨᱚᱜᱽᱯᱩᱨᱤ ᱯᱮ ᱟᱸᱡᱚᱢ ᱠᱟᱫᱟ ᱥᱮ ᱵᱟᱝ? ᱥᱚᱨᱚᱜᱽᱯᱩᱨᱤ ᱯᱮ ᱵᱟᱲᱟᱭᱟ ᱥᱮ ᱵᱟᱝ ᱢᱮᱱᱟᱜᱼᱟ ᱢᱮᱱᱛᱮ? ᱥᱮᱨᱮᱧ ᱫᱩᱨᱟᱹᱝ ᱨᱮᱦᱚᱸ ᱯᱮ ᱟᱸᱡᱚᱢ ᱠᱟᱫᱟ ᱥᱮ ᱵᱟᱝ? ᱯᱨᱮᱢ ᱢᱟᱱᱰᱤ ᱢᱤᱫᱴᱮᱱ ᱥᱮᱨᱮᱧ ᱜᱮᱵᱚᱱ ᱟᱸᱡᱚᱢ ᱠᱟᱜ ᱞᱮᱜᱮ, ᱪᱚᱞᱚ᱾ ᱟᱸᱡᱚᱢ ᱟᱠᱟᱫᱟᱹᱧ ᱜᱟᱛᱮ ᱯᱮᱭᱟ ᱯᱩᱨᱤ, ᱫᱷᱟᱹᱨᱛᱤ ᱯᱩᱨᱤ, ᱥᱚᱨᱚᱜᱽ ᱯᱩᱨᱤ, ᱯᱟᱛᱟᱞ ᱯᱩᱨᱤ, ᱟᱞᱟᱝ ᱦᱚᱸᱞᱟᱝ ᱵᱮᱱᱟᱣᱟ ᱱᱟᱣᱟ ᱯᱩᱨᱤ᱾ ᱛᱟᱦᱮᱱᱟᱞᱟᱝ ᱟᱞᱟᱝ ᱜᱮ ᱡᱩᱨᱤ ᱯᱟᱹᱨᱤ, ᱧᱩᱛᱩᱢᱟᱞᱟᱝ ᱚᱱᱟ ᱫᱚ ᱡᱩᱨᱤ ᱯᱩᱨᱤ᱾ ᱛᱟᱦᱚᱞᱮ ᱯᱮ ᱟᱸᱡᱚᱢ ᱠᱮᱫ ᱛᱟᱵᱚᱱᱟ, ᱥᱚᱨᱚᱜᱽ ᱯᱩᱨᱤ ᱢᱮᱱᱟᱜᱼᱟ ᱥᱮ ᱵᱟᱹᱱᱩᱜᱼᱟ? ᱯᱨᱚᱛᱛᱮᱠᱴᱤ ᱦᱚᱲ ᱥᱮ ᱯᱨᱚᱛᱛᱮᱠᱴᱤ ᱢᱟᱹᱱᱢᱤ ᱵᱟᱲᱟᱭ ᱛᱟᱵᱚᱱᱟᱠᱚ ᱡᱮ ᱵᱚᱸᱜᱟ ᱵᱩᱨᱩ ᱛᱚᱲᱮ ᱥᱩᱛᱟᱹᱢ ᱛᱮ ᱴᱩᱰᱟᱹᱝ ᱴᱩᱰᱟᱹᱝ ᱛᱮᱠᱚ ᱟᱬᱜᱚ ᱦᱤᱡᱩᱜᱼᱟ ᱫᱷᱟᱹᱨᱛᱤ ᱯᱩᱨᱤ ᱛᱮ᱾ ᱢᱤᱫᱴᱮᱱ ᱠᱟᱹᱴᱤᱡ ᱠᱟᱹᱴᱤᱡ ᱜᱤᱫᱽᱨᱟᱹ ᱦᱚᱸᱠᱚ ᱵᱟᱲᱟᱭᱟ ᱱᱚᱣᱟ ᱠᱟᱛᱷᱟ ᱫᱚ᱾ ᱛᱚ ᱱᱚᱣᱟ ᱠᱷᱟᱹᱛᱤᱨ ᱱᱚᱣᱟ ᱫᱚ ᱵᱟᱝ ᱯᱨᱚᱢᱟᱱᱚᱜᱼᱟ ᱡᱮ ᱱᱟᱭᱠᱮ ᱵᱟᱵᱟᱭ ᱮᱠᱥᱯᱳᱡᱽ ᱮᱱᱟ᱾ ᱱᱚᱣᱟ ᱛᱮᱫᱚ ᱚᱠᱟ ᱴᱷᱮᱱ ᱵᱩᱡᱷᱟᱹᱜ ᱠᱟᱱᱟ ᱮᱠᱥᱯᱳᱡᱽ ᱞᱮᱠᱟ? ᱛᱚ ᱟᱨᱚ ᱵᱚᱱ ᱧᱮᱞ ᱤᱫᱤᱭᱟ ᱦᱟᱸᱜ, ᱮᱠᱥᱯᱳᱡᱽ ᱞᱮᱠᱟ ᱚᱠᱟᱨᱮ ᱵᱩᱡᱷᱟᱹᱜ ᱠᱟᱱᱟ᱾ ᱪᱚᱞᱚ᱾ ᱱᱚᱣᱟ ᱜᱮ ᱵᱟᱹᱱᱩᱜᱼᱟ? ᱥᱮᱨᱢᱟᱯᱩᱨᱤ, ᱯᱟᱛᱟᱞᱯᱩᱨᱤ, ᱢᱚᱧᱪᱚᱯᱩᱨᱤ ᱫᱚ ᱢᱮᱱᱟᱜᱼᱟ, ᱢᱮᱱᱠᱷᱟᱱ ᱥᱚᱨᱚᱜᱽᱯᱩᱨᱤ ᱫᱚ ᱦᱟᱸᱜ ᱵᱟᱝᱞᱤᱧ ᱟᱸᱡᱚᱢ ᱟᱠᱟᱫᱼᱟ ᱛᱚ᱾ ᱦᱮᱸ, ᱦᱚᱭᱛᱚ ᱵᱟᱹᱵᱤᱱ ᱟᱸᱡᱚᱢ ᱟᱠᱟᱫᱼᱟ, ᱦᱮᱸ ᱥᱮ? ᱦᱚᱭᱛᱚ ᱟᱹᱵᱤᱱ ᱵᱟᱹᱵᱤᱱ ᱟᱸᱡᱚᱢ ᱟᱠᱟᱫᱼᱟ, ᱦᱮᱸ? ᱢᱮᱱᱠᱷᱟᱱ ᱡᱟᱦᱟᱸᱭ ᱠᱚ ᱟᱸᱡᱚᱢ ᱟᱠᱟᱫᱟ, ᱩᱱᱠᱩ ᱠᱚ ᱵᱟᱲᱟᱭᱟ, ᱥᱮᱨᱮᱧ ᱫᱩᱨᱟᱹᱝ ᱦᱚᱸ ᱢᱮᱱᱟᱜᱼᱟ᱾ ᱥᱚᱨᱚᱜᱽᱯᱩᱨᱤ ᱫᱚ ᱟᱹᱠᱤᱱ ᱵᱟᱝᱠᱤᱱ ᱟᱸᱡᱚᱢ ᱟᱠᱟᱫᱟ, ᱚᱱᱟ ᱠᱷᱟᱹᱛᱤᱨ ᱜᱮ ᱱᱟᱭᱠᱮ ᱵᱟᱵᱟ ᱛᱟᱹᱠᱤᱱ ᱫᱚ ᱥᱚᱴᱷᱤᱠ ᱮᱱᱥᱟᱨ ᱵᱟᱝᱠᱤᱱ ᱮᱢ ᱫᱟᱲᱮ ᱟᱠᱟᱫᱟ᱾ ᱟᱹᱠᱤᱱ ᱵᱟᱝᱠᱤᱱ ᱟᱸᱡᱚᱢ ᱟᱠᱟᱫ ᱫᱚ ᱥᱚᱨᱚᱜᱽᱯᱩᱨᱤ ᱢᱮᱱᱟᱜᱼᱟ ᱢᱮᱱᱛᱮ᱾ ᱥᱟᱱᱟᱢ ᱫᱤᱥᱚᱢ ᱦᱚᱲ ᱠᱚ ᱵᱟᱲᱟᱭᱟ ᱥᱚᱨᱚᱜᱽᱯᱩᱨᱤ ᱢᱮᱱᱛᱮ ᱢᱮᱱᱟᱜᱼᱟ, ᱠᱤᱱᱛᱩ ᱟᱹᱠᱤᱱ ᱵᱟᱝᱠᱤᱱ ᱟᱸᱡᱚᱢ ᱟᱠᱟᱫ ᱫᱚ ᱥᱚᱨᱚᱜᱽᱯᱩᱨᱤ ᱢᱮᱱᱟᱜᱼᱟ ᱢᱮᱱᱛᱮ᱾ ᱦᱮᱸ ᱥᱮ? ᱛᱚ ᱢᱟᱱᱮ ᱪᱮᱫ ᱞᱮᱠᱟ ᱠᱤᱱ ᱱᱟᱭᱠᱮᱜ ᱠᱟᱱᱟ, ᱚᱱᱟ ᱦᱚᱸ ᱟᱵᱚ ᱵᱚᱱ ᱧᱮᱞ ᱢᱟᱱ, ᱴᱷᱤᱠ ᱜᱮᱭᱟ᱾ ᱟᱹᱠᱤᱱ ᱦᱚᱸ ᱵᱚᱸᱜᱟ ᱵᱩᱨᱩ ᱠᱟᱹᱢᱤ ᱠᱟᱹᱥᱱᱤᱜ ᱜᱮᱭᱟ ᱠᱤᱱ, ᱱᱚᱣᱟ ᱫᱚ ᱫᱤᱥᱚᱢ ᱥᱟᱢᱟᱝ ᱨᱮᱠᱤᱱ ᱥᱚᱫᱚᱨ ᱟᱠᱟᱫᱟ, ᱴᱷᱤᱠ ᱜᱮᱭᱟ᱾ ᱛᱚ ᱢᱟᱱᱮ ᱟᱹᱠᱤᱱ ᱴᱷᱮᱱ ᱠᱩᱠᱞᱤ ᱛᱟᱦᱮᱱ ᱠᱟᱱᱟ ᱱᱤᱭᱟᱹ ᱡᱮ ᱟᱵᱚ ᱥᱟᱱᱛᱟᱲ ᱠᱚᱣᱟᱜ ᱫᱚ ᱛᱤᱱᱟᱹᱜ ᱡᱩᱜᱽ ᱢᱮᱱᱟᱜᱼᱟ, ᱦᱮᱸ ᱥᱮ, ᱟᱨ ᱛᱤᱱᱟᱹᱜ ᱯᱩᱨᱤ ᱢᱮᱱᱟᱜᱼᱟ, ᱴᱷᱤᱠ ᱜᱮᱭᱟ᱾ ᱛᱚ ᱟᱹᱞᱤᱧ ᱫᱚ ᱩᱱᱟᱹᱜ ᱠᱤᱪᱷᱩ ᱫᱚ ᱵᱟᱹᱞᱤᱧ ᱵᱟᱲᱟᱭᱟ᱾ ᱛᱚ ᱱᱚᱣᱟ ᱠᱚ ᱠᱩᱠᱞᱤ ᱛᱟᱦᱮᱱ ᱠᱟᱱᱟ, ᱡᱮᱦᱮᱛᱩ ᱟᱵᱮᱱ ᱥᱟᱱᱛᱟᱲ ᱨᱮᱱ ᱱᱟᱭᱠᱮ ᱵᱟᱵᱟ ᱠᱟᱱᱟ ᱵᱮᱱ, ᱵᱷᱚᱭᱮᱥ ᱚᱯᱷ ᱠᱷᱮᱨᱣᱟᱞ, ᱴᱷᱤᱠ ᱜᱮᱭᱟ᱾ ᱚᱱᱠᱟᱱᱟᱜ ᱠᱟᱛᱷᱟ ᱫᱚ ᱟᱞᱚᱵᱮᱱ ᱢᱮᱱᱟ ᱥᱮ, ᱱᱚᱣᱟ ᱫᱚ ᱟᱹᱰᱤ ᱢᱟᱨᱟᱝ ᱥᱚᱢᱟᱡᱽ ᱞᱟᱹᱜᱤᱫ ᱵᱤᱵᱷᱨᱟᱱᱛᱤ ᱵᱮᱱ ᱪᱷᱩᱲᱭᱟᱹᱣᱮᱫᱼᱟ᱾ ᱵᱤᱵᱷᱨᱟᱱᱛᱤ ᱵᱮᱱ ᱥᱨᱤᱥᱴᱤᱭᱮᱫᱼᱟ, ᱵᱷᱚᱭᱮᱥ ᱚᱯᱷ ᱠᱷᱮᱨᱣᱟᱞ ᱜᱚᱢᱠᱮ ᱛᱟᱹᱠᱤᱱ ᱠᱤᱱ ᱢᱮᱱ ᱮᱫᱟ᱾ ᱚᱱᱮ ᱡᱮ ᱫᱷᱚᱨᱚᱢ ᱠᱳᱰ ᱨᱮᱱᱟᱜ ᱧᱩᱛᱩᱢ ᱵᱟᱝᱠᱤᱱ ᱞᱟᱹᱭ ᱫᱟᱲᱮᱭᱟᱫᱟ, ᱦᱮᱸ ᱥᱮ? ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱚᱱᱟ ᱥᱚᱨᱚᱜᱽᱯᱩᱨᱤ ᱢᱮᱱᱟᱜᱼᱟ ᱢᱮᱱᱛᱮ ᱫᱤᱥᱚᱢ ᱨᱮ, ᱥᱮ ᱱᱚᱣᱟ ᱟᱵᱚ ᱥᱟᱱᱛᱟᱲ ᱥᱚᱢᱟᱡᱽ ᱨᱮ, ᱱᱚᱣᱟ ᱟᱹᱠᱤᱱ ᱠᱤᱱ ᱵᱟᱲᱟᱭᱟ ᱡᱮ ᱵᱟᱹᱱᱩᱜᱼᱟ ᱥᱚᱨᱚᱜᱽᱯᱩᱨᱤ ᱫᱚ᱾ ᱛᱟᱦᱚᱞᱮ ᱱᱚᱣᱟ ᱠᱷᱟᱹᱛᱤᱨ ᱜᱮ ᱵᱤᱵᱷᱨᱟᱱᱛᱤ ᱠᱤᱱ ᱥᱨᱤᱥᱴᱤᱭᱮᱫᱟ ᱱᱟᱭᱠᱮ ᱵᱟᱵᱟ ᱛᱟᱹᱠᱤᱱ ᱫᱚ᱾ ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱚᱱᱮ ᱡᱮ ᱡᱟᱦᱮᱨ ᱠᱚᱨᱮ ᱫᱚ ᱵᱚᱸᱜᱟ ᱵᱩᱨᱩ ᱫᱚ ᱪᱮᱫᱟᱜ ᱵᱟᱝᱠᱚ ᱴᱮᱠᱟᱣ ᱫᱟᱨᱟᱢ ᱮᱫᱟ? ᱫᱤᱠᱩ ᱪᱷᱟᱹᱛᱤᱠ ᱠᱚ ᱢᱩᱨᱛᱤ ᱠᱚᱠᱚ ᱫᱚᱦᱚ ᱦᱚᱴᱚ ᱠᱟᱠᱚ ᱠᱟᱱᱟ᱾ ᱵᱚᱸᱜᱟ ᱵᱩᱨᱩ ᱵᱟᱝ ᱠᱚ ᱴᱮᱠᱟᱣ ᱫᱟᱨᱟᱢ ᱮᱫᱟ, ᱚᱱᱟ ᱠᱷᱟᱹᱛᱤᱨ ᱜᱮ ᱱᱟᱭᱠᱮ ᱵᱟᱵᱟ ᱛᱟᱹᱠᱤᱱ ᱫᱚ ᱵᱤᱵᱷᱨᱟᱱᱛᱤ ᱠᱤᱱ ᱥᱨᱤᱥᱴᱤᱭᱮᱫᱟ᱾ ᱥᱮ ᱪᱮᱫ ᱠᱷᱟᱹᱛᱤᱨ ᱵᱤᱵᱷᱨᱟᱱᱛᱤ ᱥᱨᱤᱥᱴᱤᱜ ᱠᱟᱱᱟ, ᱱᱚᱣᱟ ᱟᱵᱚ ᱧᱮᱞ ᱞᱟᱹᱠᱛᱤ ᱢᱮᱱᱟᱜ ᱛᱟᱵᱚᱱᱟ ᱦᱟᱸᱜ, ᱯᱚᱨᱮ ᱯᱚᱨᱮ ᱛᱮᱵᱚᱱ ᱧᱮᱞᱟ᱾ ᱟᱨ ᱡᱟᱦᱟᱸ ᱡᱤᱱᱤᱥ ᱦᱩᱭᱩᱜ ᱠᱟᱱᱟ, ᱟᱵᱚ ᱥᱟᱱᱛᱟᱲ ᱚᱠᱚᱭ ᱠᱚ ᱵᱤᱵᱷᱨᱟᱱᱛᱤᱜ ᱠᱟᱱᱟ, ᱱᱚᱣᱟ ᱟᱵᱚ ᱧᱮᱞ ᱦᱩᱭᱩᱜ ᱛᱟᱵᱚᱱᱟ᱾ ᱫᱤᱥᱚᱢ ᱨᱮᱱ ᱥᱟᱱᱛᱟᱲ ᱠᱚ ᱵᱤᱵᱷᱨᱟᱱᱛᱤᱜ ᱠᱟᱱᱟ ᱥᱮ ᱮᱴᱟᱜ ᱦᱚᱲ ᱠᱚ ᱵᱤᱵᱷᱨᱟᱱᱛᱤᱜ ᱠᱟᱱᱟ? ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱡᱟᱦᱟᱸᱭ ᱠᱚ ᱵᱤᱵᱷᱨᱟᱱᱛᱤᱜ ᱠᱟᱱᱟ, ᱪᱮᱫ ᱞᱮᱠᱟᱱ ᱦᱚᱲ ᱠᱚ ᱵᱤᱵᱷᱨᱟᱱᱛᱤᱜ ᱠᱟᱱᱟ? ᱱᱟᱥᱛᱤᱠ ᱠᱚ ᱥᱮ ᱟᱥᱛᱤᱠ ᱠᱚ? ᱵᱚᱸᱜᱟ ᱵᱩᱨᱩ ᱢᱟᱱᱟᱣ ᱦᱚᱲ ᱠᱚ ᱥᱮ ᱵᱤᱱᱟᱹ ᱵᱚᱸᱜᱟ ᱵᱩᱨᱩ ᱢᱟᱱᱟᱣ ᱦᱚᱲ ᱠᱚ? ᱟᱨ ᱩᱱᱠᱩ ᱡᱟᱦᱟᱸᱭ ᱠᱚ ᱵᱤᱵᱷᱨᱟᱱᱛᱤᱜ ᱠᱟᱱᱟ, ᱩᱱᱠᱩ ᱪᱮᱫ ᱠᱚ ᱢᱟᱱᱟᱣ ᱮᱫᱟ, ᱚᱱᱟ ᱦᱚᱸ ᱧᱮᱞ ᱨᱮᱱᱟᱜ ᱢᱮᱱᱟᱜᱼᱟ᱾ ᱩᱱᱠᱩ ᱪᱮᱫ ᱞᱮᱠᱟ ᱵᱷᱟᱵᱽᱛᱮ ᱠᱟᱹᱢᱤ ᱠᱟᱹᱥᱱᱤ ᱠᱚ ᱢᱟᱱᱟᱣ ᱮᱫᱟ ᱥᱮ ᱫᱷᱚᱨᱚᱢ ᱠᱚᱨᱚᱢ ᱠᱚ ᱢᱟᱱᱟᱣ ᱮᱫᱟ, ᱚᱱᱟ ᱦᱚᱸᱵᱚᱱ ᱧᱮᱞ ᱠᱚᱣᱟ᱾ ᱡᱟᱦᱟᱸᱭ ᱠᱚ ᱵᱤᱵᱷᱨᱟᱱᱛᱤᱜ ᱠᱟᱱᱟ, ᱚᱱᱟ ᱦᱚᱸ ᱧᱮᱞ ᱞᱟᱹᱠᱛᱤ ᱢᱮᱱᱟᱜᱼᱟ, ᱦᱮᱸ ᱥᱮ? ᱛᱚ ᱜᱚᱢᱠᱮ, ᱱᱚᱣᱟ ᱠᱚ ᱠᱟᱛᱷᱟᱧ ᱢᱮᱱᱮᱫ ᱛᱟᱵᱚᱱᱟ, ᱟᱹᱰᱤ ᱢᱟᱨᱟᱝ ᱢᱟᱨᱟᱝ ᱠᱟᱛᱷᱟ ᱠᱚᱧ ᱢᱮᱱ ᱮᱫᱟ, ᱠᱤᱱᱛᱩ ᱥᱟᱱᱟᱢ ᱦᱚᱲᱟᱜ ᱥᱟᱯᱳᱨᱴ ᱪᱷᱟᱲᱟ ᱫᱚ ᱱᱚᱝᱠᱟᱱᱟᱜ ᱠᱟᱛᱷᱟ ᱫᱚ ᱤᱧ ᱫᱚ ᱵᱟᱹᱧ ᱢᱮᱱᱟ᱾ ᱡᱮᱦᱮᱛᱩ ᱱᱚᱣᱟ ᱠᱚ ᱠᱟᱛᱷᱟ ᱨᱟᱠᱟᱵ ᱠᱟᱱᱟ, ᱦᱮᱸ ᱥᱮ, ᱱᱚᱣᱟ ᱨᱮᱱᱟᱜ ᱥᱚᱞᱤᱭᱩᱥᱚᱱ ᱫᱚ ᱱᱚᱣᱟ ᱠᱚ ᱠᱟᱱᱟ, ᱦᱮᱸ ᱥᱮ? ᱱᱚᱣᱟ ᱠᱚ ᱠᱟᱛᱷᱟ ᱢᱮᱱ ᱠᱟᱛᱮ ᱜᱮ ᱱᱚᱣᱟ ᱠᱚ ᱥᱚᱢᱟᱫᱷᱟᱱ ᱫᱚ ᱜᱟᱱᱚᱜᱼᱟ, ᱵᱟᱠᱷᱟᱱ ᱫᱚ ᱥᱚᱢᱟᱫᱷᱟᱱ ᱫᱚ ᱵᱟᱝ ᱜᱟᱱᱚᱜᱼᱟ᱾ ᱥᱟᱱᱟᱢ ᱦᱚᱲᱟᱜ ᱥᱟᱯᱳᱨᱴ ᱞᱟᱹᱠᱛᱤ ᱠᱟᱱᱟ ᱱᱚᱝᱠᱟᱱᱟᱜ ᱠᱟᱛᱷᱟ ᱡᱮᱦᱮᱛᱩᱧ ᱢᱮᱱᱫᱟ, ᱱᱚᱝᱠᱟᱱᱟᱜ ᱠᱟᱛᱷᱟ ᱤᱧ ᱫᱚ ᱵᱟᱝ ᱢᱮᱢᱮᱱ ᱥᱟᱱᱟᱧᱟ ᱚᱠᱚᱭ ᱦᱚᱸ᱾ ᱟᱨ ᱰᱤᱵᱮᱴ ᱨᱮᱫᱚ ᱚᱱᱠᱟ ᱞᱮᱠᱟ ᱵᱟᱝ ᱦᱮᱡ ᱥᱟᱱᱟᱧᱟ, ᱡᱟᱦᱟᱸ ᱠᱚ ᱪᱩᱱᱩᱯᱩᱴᱩ ᱰᱤᱵᱮᱴ, ᱚᱱᱟ ᱠᱚᱨᱮ ᱵᱚᱨᱚᱝ ᱪᱚᱧ ᱛᱟᱦᱮᱸ ᱵᱟᱲᱟᱜ ᱜᱮᱭᱟ᱾ ᱢᱟᱨᱟᱝ ᱢᱟᱨᱟᱝ ᱰᱤᱵᱮᱴ ᱨᱮᱫᱚ ᱮᱢᱱᱤ ᱛᱮᱢᱱᱤ ᱤᱧ ᱫᱚ ᱵᱟᱝ ᱛᱟᱦᱮᱸ ᱥᱟᱱᱟᱧᱟ᱾ ᱥᱟᱱᱟᱢ ᱠᱚᱣᱟᱜ ᱡᱩᱫᱤ ᱥᱟᱯᱳᱨᱴ ᱛᱟᱦᱮᱱᱟ, ᱮᱸᱰᱮᱠᱷᱟᱱ ᱫᱚ ᱱᱚᱝᱠᱟ ᱞᱮᱠᱟᱱᱟᱜ ᱰᱤᱵᱮᱴ ᱟᱹᱜᱩᱭ ᱦᱩᱭᱩᱜᱼᱟ, ᱥᱮ ᱱᱚᱝᱠᱟ ᱞᱮᱠᱟᱱᱟᱜ ᱥᱚᱢᱟᱫᱷᱟᱱ ᱡᱟᱦᱟᱸ ᱠᱟᱱᱟ, ᱱᱚᱣᱟ ᱟᱵᱚ ᱟᱹᱜᱩᱭᱟᱵᱚᱱ, ᱵᱟᱠᱷᱟᱱ ᱫᱚ ᱵᱟᱝ ᱟᱹᱜᱩᱭ ᱦᱩᱭᱩᱜᱼᱟ᱾ ᱴᱷᱤᱠ ᱜᱮᱭᱟ, ᱪᱚᱞᱚ᱾